ᱴᱷᱚᱱᱚᱠ ᱨᱮ ᱨᱟᱡᱮ ᱟᱠᱟᱞᱮ, ᱠᱨᱩᱥᱤᱧ ᱟᱹᱨᱤ ᱵᱟᱸᱫᱷᱤᱭᱟᱜ ᱠᱷᱟᱱ, ᱢᱟᱱᱣᱟ ᱢᱟᱨᱟᱝ ᱠᱚ ᱵᱟᱰᱟᱭᱟ, ᱡᱚᱛᱚ ᱢᱤᱪᱷᱟᱹ ᱜᱮᱧ ᱢᱮᱛᱟᱜ ᱠᱟᱱ᱾ ᱟᱞᱚ ᱦᱩᱭᱩᱜ ᱡᱮ ᱤᱧ ᱥᱩᱦᱩ ᱢᱟᱹᱥᱤᱭᱟᱜ ᱜᱩᱡᱩᱜ ᱪᱷᱟᱰᱟ ᱨᱮ᱾ ᱢᱚᱢᱚᱱ ᱜᱚᱱᱟ ᱡᱚᱛᱚᱣᱟᱜ ᱜᱮ ᱢᱟᱭᱟᱢ ᱛᱟᱭ ᱞᱟᱹᱜᱤᱫ ᱵᱟᱹᱜᱤᱭᱟᱹ᱾ ᱧᱮᱞ ᱯᱮ ᱵᱚᱦᱚᱜ ᱛᱤ ᱡᱟᱸᱜᱟ ᱠᱷᱚᱱ ᱢᱚᱱ ᱫᱩᱠ ᱟᱨ ᱫᱩᱞᱟᱹᱲ ᱡᱚᱨᱚᱜ ᱠᱟᱱ᱾ ᱚᱱᱠᱟᱱ ᱢᱚᱱ ᱫᱩᱠ, ᱚᱱᱠᱟᱱ ᱫᱩᱞᱟᱹᱲ ᱡᱟᱦᱟᱸ ᱛᱤᱥ ᱜᱮ ᱧᱟᱯᱟᱢ ᱞᱮᱱᱟ᱾ ᱜᱚᱴᱟ ᱯᱨᱤᱛᱷᱤᱢᱤ ᱤᱧᱟᱜ ᱠᱷᱟᱱ ᱡᱤᱥᱩ ᱮᱢᱟᱭ ᱜᱮ ᱢᱤᱪᱷᱟᱹᱜᱼᱟ᱾ ᱱᱩᱱ ᱢᱟᱨᱟᱝ ᱫᱩᱞᱟᱹᱲ ᱵᱚᱫᱚᱞ ᱛᱮ ᱤᱧ ᱛᱮᱫ ᱮᱢᱚᱜ ᱦᱩᱭᱩᱜ ᱛᱤᱧᱟ᱾ ᱢᱤᱫ ᱫᱚᱢ ᱠᱟᱛᱷᱟᱭ ᱢᱤᱫᱴᱮᱱ ᱟᱵᱚ ᱫᱤᱥᱚᱢ ᱨᱮᱱ ᱦᱚᱲ ᱴᱷᱮᱱ ᱟᱢᱮᱨᱤᱠᱟ ᱠᱷᱚᱱ ᱩᱱᱤ ᱨᱮᱱ ᱜᱟᱛᱮ ᱦᱮᱡ ᱟᱠᱟᱱ ᱛᱟᱦᱮᱸ ᱠᱟᱱᱟ᱾ ᱟᱢᱮᱨᱤᱠᱟᱱᱮ ᱛᱟᱦᱮᱸ ᱠᱟᱱᱟ, ᱩᱱᱤ ᱫᱚ ᱯᱷᱚᱨᱮᱱᱟᱨ ᱮ ᱛᱟᱦᱮᱸ ᱠᱟᱱᱟ᱾ ᱟᱫᱚ ᱱᱩᱭ ᱯᱷᱚᱨᱮᱱᱟᱨ ᱫᱚᱭ ᱢᱮᱱ ᱠᱮᱫᱟ, "ᱟᱯᱮ ᱫᱤᱥᱚᱢ ᱨᱮᱱᱟᱝ ᱛᱷᱚᱲᱟ ᱵᱟᱡᱟᱨ ᱧᱮᱧᱮᱞ ᱥᱟᱱᱟᱭᱤᱫᱤᱧ ᱠᱟᱱᱟ᱾" ᱛᱚᱵᱮ ᱵᱟᱡᱟᱨ ᱥᱮᱫ ᱫᱟᱬᱟ ᱵᱟᱲᱟᱭ ᱠᱤᱱ ᱪᱟᱞᱟᱣ ᱟᱠᱟᱱᱟ᱾ ᱟᱫᱚ ᱪᱟᱞᱟᱣ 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 ᱱᱩᱭ ᱯᱷᱚᱨᱮᱱᱟᱨ ᱜᱟᱛᱮ ᱠᱚᱲᱟ ᱫᱚ ᱱᱩᱭ ᱤᱱᱰᱤᱭᱟᱱ ᱮ ᱠᱩᱞᱤ ᱠᱮᱫᱮᱭᱟ, ᱵᱷᱟᱨᱚᱛ ᱨᱮᱱ ᱦᱚᱲᱮ ᱠᱩᱞᱤ ᱠᱮᱫᱮᱭᱟ, "ᱱᱚᱣᱟ ᱫᱚ ᱪᱮᱫ ᱠᱟᱱᱟ?" ᱟᱫᱚᱭ ᱢᱮᱱ ᱠᱮᱫᱟ, "ᱱᱚᱣᱟ ᱫᱚ ᱯᱮᱸᱭᱟᱡᱽ ᱠᱟᱱᱟ᱾" ᱟᱫᱚ, "ᱯᱮᱸᱭᱟᱡᱽ? ᱤᱱᱟᱹᱜ ᱠᱟᱹᱴᱤᱡ ᱠᱟᱹᱴᱤᱡ ᱯᱮᱸᱭᱟᱡᱽ? ᱟᱞᱮ ᱫᱤᱥᱚᱢ ᱨᱮᱢᱟ ᱞᱟᱹᱴᱩ ᱞᱟᱹᱴᱩ ᱯᱮᱸᱭᱟᱡᱽ᱾" ᱛᱚᱵᱮ ᱢᱤᱫ ᱜᱷᱟᱹᱲᱤᱡ ᱵᱟᱫ ᱟᱨᱦᱚᱸ ᱛᱷᱚᱲᱟ ᱞᱟᱦᱟ ᱧᱚᱜ ᱠᱤᱱ ᱪᱟᱞᱟᱣ ᱮᱱᱟ᱾ ᱪᱟᱞᱟᱣ ᱠᱟᱛᱮ ᱢᱮᱛᱟᱭ ᱠᱟᱱᱟ, "ᱱᱚᱣᱟ ᱫᱚ ᱪᱮᱫ ᱠᱟᱱᱟ?" ᱢᱮᱱᱫᱟ, "ᱱᱚᱣᱟ ᱫᱚ ᱟᱹᱞᱩ ᱠᱟᱱᱟ᱾" ᱟᱫᱚᱭ ᱢᱮᱱᱫᱟ, "ᱤᱱᱟᱹᱜ ᱠᱟᱹᱴᱤᱡ ᱠᱟᱹᱴᱤᱡ ᱟᱹᱞᱩ? ᱟᱞᱮ ᱴᱷᱮᱡ ᱢᱟ ᱮᱠᱫᱚᱢ ᱞᱟᱹᱴᱩ ᱞᱟᱹᱴᱩ ᱟᱹᱞᱩ ᱢᱮᱱᱟᱜᱼᱟ᱾" ᱟᱫᱚ ᱛᱚᱵᱮ ᱱᱩᱭ ᱟᱵᱚ ᱵᱷᱟᱨᱚᱛ ᱫᱤᱥᱚᱢ ᱨᱮᱱ ᱦᱚᱲ ᱫᱚ ᱛᱷᱚᱲᱟ ᱚᱱᱠᱟ ᱜᱮ ᱟᱨᱦᱚᱸ ᱟᱭᱢᱟ ᱡᱤᱱᱤᱥᱮ ᱠᱩᱞᱤ ᱠᱮᱫᱮᱭᱟ, ᱟᱨ ᱚᱱᱠᱟ ᱜᱮ ᱩᱱᱤ ᱫᱚᱭ ᱢᱮᱱᱫᱟ, "ᱱᱤᱱᱟᱹᱜ ᱠᱟᱹᱴᱤᱡ ᱠᱟᱹᱴᱤᱡ ᱱᱚᱰᱮ ᱫᱚ, ᱟᱞᱮ ᱴᱷᱮᱡ ᱢᱟ ᱟᱹᱰᱤ ᱞᱟᱹᱴᱩ ᱞᱟᱹᱴᱩ᱾" ᱛᱚᱵᱮ ᱱᱩᱭ ᱫᱚ ᱟᱸᱡᱚᱢ ᱟᱸᱡᱚᱢ ᱛᱮ ᱛᱷᱚᱲᱟᱭ ᱟᱸᱡᱚᱢ ᱟᱹᱲᱤᱥ ᱮᱱᱟ᱾ ᱟᱫᱚ ᱛᱷᱚᱲᱟ ᱞᱟᱦᱟ ᱧᱚᱜ ᱠᱤᱱ ᱪᱟᱞᱟᱣ ᱮᱱᱟ, ᱟᱫᱚ ᱚᱸᱰᱮ ᱫᱚ ᱛᱟᱨᱵᱩᱡᱽ ᱛᱟᱦᱮᱸ ᱠᱟᱱᱟ᱾ ᱟᱫᱚ ᱛᱟᱨᱵᱩᱡᱽ ᱨᱮᱱᱟᱝ ᱮ ᱠᱩᱞᱤ ᱠᱮᱫᱮᱭᱟ, ᱢᱮᱱᱫᱟᱭ, "ᱱᱚᱣᱟ ᱫᱚ ᱪᱮᱫ ᱠᱟᱱᱟ?" ᱟᱫᱚ ᱱᱩᱭ ᱢᱟ ᱟᱹᱲᱤᱥ ᱪᱩᱠᱟᱹᱣ ᱟᱠᱟᱱ ᱛᱟᱦᱮᱸ ᱠᱟᱱ, ᱟᱫᱚᱭ ᱢᱮᱛᱟᱭ ᱠᱟᱱᱟ, "ᱱᱚᱣᱟ ᱫᱚ ᱟᱝᱜᱩᱨ ᱠᱟᱱᱟ᱾" ᱟᱫᱚ ᱱᱩᱭ ᱟᱢᱮᱨᱤᱠᱟ ᱨᱮᱱ ᱦᱚᱲ ᱫᱚ ᱟᱫᱚᱭ ᱢᱮᱱᱫᱟ, "ᱵᱟᱯ ᱨᱮ, ᱵᱟᱯ ᱨᱮ, ᱩᱱᱟᱹᱜ ᱞᱟᱹᱴᱩ ᱞᱟᱹᱴᱩ ᱟᱝᱜᱩᱨ!" ᱟᱨ ᱤᱱᱟᱹ ᱛᱟᱭᱚᱢ ᱫᱚ ᱟᱫᱚ ᱠᱩᱞᱤ ᱛᱷᱤᱨ ᱮᱱᱟ᱾ ᱛᱚᱵᱮ ᱛᱮᱦᱮᱧ ᱫᱚ ᱟᱵᱚ ᱫᱚ ᱫᱟᱨᱮ ᱟᱨ ᱡᱚ ᱵᱟᱵᱚᱛ ᱵᱚᱱ ᱜᱟᱞᱢᱟᱨᱟᱣᱟ᱾ ᱯᱨᱚᱵᱷᱩ ᱡᱤᱥᱩ ᱢᱟᱹᱥᱤ ᱡᱩᱫᱤ ᱵᱚᱱ ᱧᱮᱞ ᱞᱮᱠᱷᱟᱡ, ᱞᱩᱠ ᱮ ᱚᱞ ᱟᱠᱟᱫ ᱵᱷᱟᱜᱮ ᱥᱚᱢᱵᱟᱫ, ᱚᱱᱟ ᱨᱮᱱᱟᱝ 6 ᱦᱟᱹᱴᱤᱧ, 43 ᱠᱟᱹᱞᱤ ᱠᱷᱚᱱ 45 ᱠᱟᱹᱞᱤ ᱨᱮ ᱱᱚᱝᱠᱟᱭ ᱢᱮᱱ ᱟᱠᱟᱫᱟ, "ᱵᱷᱟᱜᱮ ᱫᱟᱨᱮ ᱨᱮ ᱵᱟᱹᱲᱤᱡ ᱡᱚ ᱟᱨ ᱵᱟᱹᱲᱤᱡ ᱫᱟᱨᱮ ᱨᱮ ᱵᱷᱟᱜᱮ ᱡᱚ ᱫᱚ ᱵᱟᱝ ᱡᱚᱜᱼᱟ᱾ ᱡᱚ ᱛᱮᱜᱮ ᱫᱟᱨᱮ ᱫᱚᱢ ᱩᱨᱩᱢᱚᱜᱼᱟ, ᱡᱚ ᱛᱮᱜᱮ ᱫᱟᱨᱮ ᱫᱚ ᱩᱨᱩᱢᱚᱜᱼᱟ᱾ ᱡᱟᱹᱱᱩᱢ ᱡᱷᱟᱹᱣᱟᱹ ᱠᱷᱚᱱ ᱞᱚᱣᱟ ᱟᱨ ᱡᱟᱹᱱᱩᱢ ᱟᱱᱟᱜ ᱠᱷᱚᱱ ᱫᱟᱨᱠᱷᱟ ᱫᱚ ᱵᱟᱠᱚ ᱜᱚᱫᱟ᱾ ᱵᱷᱟᱹᱜᱤ ᱦᱚᱲ ᱫᱚ ᱟᱡᱟᱜ ᱚᱱᱛᱚᱨ ᱨᱮ ᱯᱮᱨᱮᱡ ᱵᱷᱟᱹᱜᱤᱭᱟᱜ ᱠᱷᱚᱱ ᱵᱷᱟᱹᱜᱤ ᱠᱟᱛᱷᱟ ᱜᱮ ᱩᱰᱩᱠ ᱟᱹᱜᱩᱭᱟ, ᱟᱨ ᱵᱟᱹᱲᱤᱡ ᱦᱚᱲ ᱫᱚ ᱟᱡᱟᱜ ᱚᱱᱛᱚᱨ ᱨᱮ ᱯᱮᱨᱮᱡ ᱵᱟᱹᱲᱤᱡᱟᱜ ᱠᱷᱚᱱ ᱵᱟᱹᱲᱤᱡ ᱠᱟᱛᱷᱟ ᱜᱮᱭᱮ ᱩᱰᱩᱠ ᱛᱟᱭᱟ᱾ ᱢᱟᱱᱣᱟ ᱚᱱᱛᱚᱨ ᱚᱠᱟᱴᱟᱜ ᱛᱮ ᱯᱮᱨᱮᱡ ᱢᱮᱱᱟᱜ, ᱢᱚᱪᱟ ᱫᱚ ᱚᱱᱟ ᱠᱟᱛᱷᱟ ᱜᱮ ᱨᱚᱲᱟ᱾ ᱫᱮᱞᱟ ᱵᱚᱱ ᱠᱚᱭ ᱡᱚᱝ᱾ ᱫᱟᱭᱟ ᱢᱟᱭᱟ ᱛᱮ ᱯᱮᱨᱮᱡ ᱥᱮᱨᱢᱟ ᱨᱮᱱ ᱤᱥᱚᱨ ᱵᱟᱵᱟ, ᱥᱟᱨᱦᱟᱣᱮᱫ ᱢᱮ ᱠᱟᱱᱟᱞᱮ ᱯᱨᱚᱵᱷᱩ, ᱟᱢᱟᱜ ᱱᱚᱣᱟ ᱥᱚᱥᱛᱚᱨ ᱨᱮᱱᱟᱝ ᱠᱟᱛᱷᱟ ᱞᱟᱹᱜᱤᱫ ᱛᱮ᱾ ᱯᱨᱚᱵᱷᱩ, ᱟᱢ ᱫᱚ ᱟᱞᱮ ᱢᱤᱢᱤᱫ ᱠᱚ ᱥᱚᱥᱛᱚᱨ ᱨᱮᱢ ᱮᱢ ᱟᱠᱟᱫ ᱞᱮᱭᱟ, ᱟᱢᱟᱜ ᱠᱟᱛᱷᱟ ᱠᱚᱢ ᱮᱢ ᱟᱠᱟᱫ ᱞᱮᱭᱟ, ᱡᱮᱢᱚᱱ ᱞᱮ ᱵᱟᱰᱟᱭ ᱫᱟᱲᱮᱭᱟᱜ ᱟᱢᱟᱜ ᱥᱟᱱᱟ ᱪᱮᱫ ᱠᱟᱱᱟ ᱢᱮᱱᱛᱮ᱾ ᱟᱨ ᱠᱷᱟᱥ ᱠᱟᱭᱛᱮ ᱛᱮᱦᱮᱧᱟᱜ ᱱᱚᱣᱟ ᱠᱟᱛᱷᱟ ᱚᱠᱟ ᱞᱮ ᱯᱟᱲᱦᱟᱣ ᱠᱮᱫ, ᱚᱱᱟ ᱠᱷᱚᱱ ᱚᱠᱟ ᱪᱮᱫ ᱞᱟᱹᱜᱤᱫ ᱯᱨᱚᱵᱷᱩ ᱞᱮ ᱠᱩᱨᱩᱢᱩᱴᱩᱭ, ᱟᱢ ᱜᱮᱢ ᱟᱹᱭᱩᱨ ᱞᱮᱭᱟ, ᱟᱢ ᱜᱮᱢ ᱜᱚᱲᱚ ᱟᱞᱮᱭᱟ᱾ ᱥᱚᱱᱚᱛ ᱡᱤᱣᱤ ᱦᱚᱛᱮ ᱛᱮ ᱯᱨᱚᱵᱷᱩ, ᱟᱞᱮ ᱢᱤᱢᱤᱫ ᱠᱚᱣᱟᱜ ᱚᱱᱛᱚᱨ ᱨᱮ ᱟᱢ ᱜᱟᱞᱢᱟᱨᱟᱣ ᱢᱮ᱾ ᱟᱨ ᱯᱨᱚᱵᱷᱩ, ᱱᱚᱣᱟ ᱫᱚ ᱟᱢᱟᱜ ᱠᱟᱛᱷᱟ ᱠᱟᱱᱟ᱾ ᱟᱢᱟᱜ ᱠᱟᱛᱷᱟ ᱫᱚ ᱟᱭᱟᱜ ᱠᱟᱹᱢᱤ ᱯᱩᱨᱟᱹᱣ ᱠᱟᱛᱮ ᱜᱮ ᱡᱮᱢᱚᱱ ᱨᱩᱣᱟᱹᱲ ᱦᱤᱡᱩᱜ᱾ ᱚᱱᱟᱛᱮ ᱯᱨᱚᱵᱷᱩ, ᱟᱞᱮ ᱢᱤᱢᱤᱫ ᱠᱚ ᱱᱚᱣᱟ ᱵᱩᱡᱽ ᱨᱮᱱᱟᱝ ᱫᱟᱲᱮᱢ ᱮᱢᱟ ᱞᱮᱭᱟ ᱟᱨ ᱚᱱᱟ ᱞᱮᱠᱟ ᱪᱚᱞᱚᱱ ᱥᱮ ᱚᱱᱟ ᱞᱮᱠᱟ ᱪᱟᱞᱟᱜ ᱨᱮᱱᱟᱝ ᱟᱢ ᱜᱮ ᱫᱟᱲᱮᱢ ᱮᱢᱟ ᱞᱮᱭᱟ᱾ ᱜᱚᱲᱚ ᱟᱨᱮᱢ ᱵᱷᱚᱨ ᱟᱞᱮᱭᱟ᱾ ᱠᱚᱭ ᱠᱟᱫᱟᱞᱮ ᱡᱤᱥᱩ ᱢᱟᱹᱥᱤ ᱧᱩᱛᱩᱢ ᱛᱮ᱾ ᱟᱢᱮᱱ᱾ ᱟᱢᱮᱱ᱾ ᱡᱩᱫᱤ ᱯᱨᱚᱵᱷᱩ ᱡᱤᱥᱩ ᱢᱟᱹᱥᱤ ᱵᱚᱱ ᱧᱮᱞ ᱞᱮᱠᱷᱟᱱ, ᱯᱨᱚᱵᱷᱩ ᱡᱤᱥᱩ ᱢᱟᱹᱥᱤ ᱫᱚ ᱟᱹᱰᱤ ᱛᱮᱫ ᱟᱹᱰᱤ ᱥᱚᱨᱚᱞ ᱛᱟᱹᱨᱤᱠᱟ ᱛᱮ ᱥᱮ ᱟᱹᱰᱤ ᱟᱹᱰᱤ ᱱᱚᱝᱠᱟᱱ ᱠᱟᱛᱷᱟ ᱛᱮ ᱪᱮᱫ ᱟᱵᱚᱱ ᱨᱮᱱᱟᱝ ᱮ ᱠᱩᱨᱩᱢᱩᱴᱩᱭᱟ, ᱚᱠᱟᱛᱮ ᱡᱮᱢᱚᱱ ᱟᱵᱚ ᱫᱚ ᱟᱹᱰᱤ ᱛᱮᱫ ᱟᱹᱰᱤ ᱟᱞᱜᱟ ᱛᱮᱵᱚᱱ ᱵᱩᱡᱽ᱾ ᱟᱨ ᱚᱱᱟ ᱛᱮᱜᱮ ᱟᱭᱢᱟ ᱨᱚᱠᱚᱢᱟᱜ ᱯᱷᱮᱱ ᱠᱟᱛᱷᱟ ᱩᱱᱤ ᱫᱚᱭ ᱞᱟᱹᱭ ᱟᱠᱟᱫᱟ᱾ ᱟᱨ ᱱᱚᱰᱮ ᱦᱚᱸ ᱵᱚᱱ ᱧᱮᱞ ᱫᱟᱲᱮᱭᱟᱜ ᱠᱟᱱᱟ ᱡᱮ ᱩᱱᱤ ᱫᱚ ᱢᱤᱫᱴᱮᱱ ᱯᱷᱮᱱ ᱠᱟᱛᱷᱟᱭ ᱟᱨ ᱟᱹᱰᱤ ᱛᱮᱫ ᱟᱹᱰᱤ ᱫᱟᱢᱟᱱᱟᱜ ᱠᱟᱛᱷᱟ ᱪᱮᱫ ᱟᱵᱚᱱ ᱞᱟᱹᱜᱤᱫ ᱱᱚᱣᱟ ᱯᱷᱮᱱ ᱠᱟᱛᱷᱟᱭ ᱨᱚᱲ ᱠᱮᱫᱟ᱾ ᱱᱚᱣᱟ ᱫᱚ ᱡᱚᱛᱚ ᱦᱚᱲ ᱜᱮᱵᱚᱱ ᱵᱟᱰᱟᱭ ᱜᱮᱭᱟ ᱡᱮ ᱵᱷᱟᱜᱮ ᱫᱟᱨᱮ ᱠᱷᱚᱱ ᱫᱚ ᱵᱷᱟᱜᱮ ᱡᱚ ᱟᱨ ᱵᱟᱹᱲᱤᱡ ᱫᱟᱨᱮ ᱠᱷᱚᱱ ᱫᱚ ᱵᱟᱹᱲᱤᱡ ᱡᱚ ᱦᱩᱭᱩᱜᱼᱟ᱾ ᱱᱚᱣᱟ ᱠᱟᱛᱷᱟ ᱨᱮᱫᱚ ᱡᱚᱛᱚ ᱦᱚᱲ ᱜᱮ ᱟᱹᱰᱤ ᱛᱮᱫ ᱟᱹᱰᱤ ᱟᱞᱜᱟ ᱛᱮᱜᱮ ᱵᱚᱱ ᱨᱟᱹᱡᱤᱜᱼᱟ ᱡᱮ ᱦᱮᱸ, ᱵᱷᱟᱜᱮ ᱫᱟᱨᱮ ᱠᱷᱚᱱ ᱫᱚ ᱵᱷᱟᱜᱮ ᱡᱚ ᱟᱨ ᱵᱟᱹᱲᱤᱡ ᱫᱟᱨᱮ ᱠᱷᱚᱱ ᱫᱚ ᱵᱟᱹᱲᱤᱡ ᱡᱚ ᱜᱮ ᱦᱩᱭᱩᱜᱼᱟ᱾ ᱛᱚᱵᱮ ᱡᱚ ᱨᱮᱭᱟᱜ ᱱᱚᱣᱟ ᱠᱟᱛᱷᱟ ᱛᱮ ᱯᱨᱚᱵᱷᱩ ᱡᱤᱥᱩ ᱢᱟᱹᱥᱤ ᱫᱚ ᱱᱚᱣᱟ ᱪᱮᱫ ᱟᱵᱚᱱᱮ ᱢᱮᱱ ᱮᱫᱟ ᱡᱮ ᱪᱮᱫ ᱞᱮᱠᱟ ᱵᱷᱟᱜᱮ ᱫᱟᱨᱮ ᱠᱷᱚᱱ ᱫᱚ ᱵᱷᱟᱜᱮ ᱡᱚ ᱦᱩᱭᱩᱜᱼᱟ ᱟᱨ ᱵᱟᱹᱲᱤᱡ ᱫᱟᱨᱮ ᱠᱷᱚᱱ ᱫᱚ ᱵᱟᱹᱲᱤᱡ ᱡᱚ, ᱚᱱᱠᱟ ᱜᱮ ᱟᱵᱚᱣᱟᱜ ᱢᱚᱪᱟ ᱠᱷᱚᱱ ᱚᱠᱟ ᱩᱰᱩᱠᱚᱜ ᱠᱟᱱ ᱠᱟᱛᱷᱟ ᱛᱮᱜᱮ ᱢᱤᱫᱴᱮᱱ ᱦᱚᱲ ᱫᱚᱢ ᱵᱟᱪᱷᱱᱟᱣ ᱫᱟᱲᱮᱭᱟᱭᱟ ᱡᱮ ᱩᱱᱤᱭᱟᱜ ᱢᱚᱱᱮ ᱚᱱᱛᱚᱨ ᱨᱮᱫᱚ ᱪᱮᱫ ᱢᱮᱱᱟᱜᱼᱟ ᱢᱮᱱᱛᱮ᱾ ᱚᱱᱛᱚᱨ ᱨᱮ ᱡᱩᱫᱤ ᱵᱷᱟᱜᱮᱭᱟᱜ ᱢᱮᱱᱟᱜᱼᱟ, ᱛᱚᱵᱮ ᱢᱚᱪᱟ ᱠᱷᱚᱱ ᱫᱚ ᱵᱷᱟᱜᱮᱭᱟᱜ ᱜᱮ ᱚᱰᱚᱠᱚᱜᱼᱟ᱾ ᱟᱨ ᱚᱱᱛᱚᱨ ᱨᱮ ᱡᱩᱫᱤ ᱵᱟᱹᱲᱤᱡᱟᱜ ᱢᱮᱱᱟᱜᱼᱟ, ᱛᱚᱵᱮ ᱢᱚᱪᱟ ᱠᱷᱚᱱ ᱦᱚᱸ ᱵᱟᱹᱲᱤᱡᱟᱜ ᱜᱮ ᱚᱰᱚᱠᱚᱜᱼᱟ᱾ ᱟᱨ ᱢᱤᱫ ᱫᱷᱟᱣ ᱯᱨᱚᱵᱷᱩ ᱡᱤᱥᱩ ᱢᱟᱹᱥᱤ ᱛᱤᱨᱮ ᱯᱷᱟᱹᱨᱤᱥᱤ ᱠᱚ ᱱᱚᱣᱟ ᱠᱟᱛᱷᱟ ᱠᱚ ᱢᱮᱛᱟ ᱫᱮᱭᱟ ᱡᱮ ᱟᱢᱨᱮᱱ ᱪᱮᱞᱟ ᱠᱚᱫᱚ ᱦᱟᱯᱲᱟᱢ ᱠᱚ ᱠᱷᱚᱱ ᱦᱮᱡ ᱟᱹᱜᱩ ᱟᱠᱟᱱ ᱟᱹᱱ ᱵᱟᱠᱚ ᱢᱟᱱᱟᱣ ᱮᱫᱟ᱾ ᱩᱱᱠᱩ ᱫᱚ ᱡᱚᱢ ᱞᱟᱦᱟᱨᱮ ᱛᱤ ᱵᱟᱠᱚ ᱟᱹᱵᱩᱠᱚᱜ ᱠᱟᱱᱟ, ᱵᱤᱱᱟᱹ ᱟᱹᱵᱩᱠ ᱛᱮᱜᱮ ᱠᱚ ᱡᱚᱢ ᱮᱫᱟ᱾ ᱱᱚᱣᱟ ᱫᱳᱥ ᱠᱚ ᱞᱟᱜᱟᱣ ᱠᱮᱫᱟ᱾ ᱛᱚᱵᱮ ᱩᱱᱨᱮ ᱯᱨᱚᱵᱷᱩ ᱡᱤᱥᱩ ᱢᱟᱹᱥᱤ ᱩᱱᱠᱩᱭ ᱢᱮᱛᱟᱫ ᱠᱚᱣᱟ, ᱢᱚᱪᱟ ᱥᱮᱫ ᱛᱮ ᱚᱠᱟ ᱵᱚᱞᱚᱜ ᱠᱟᱱ, ᱚᱱᱟᱛᱮ ᱢᱟᱱᱣᱟ ᱫᱚ ᱵᱟᱭ ᱵᱷᱚᱸᱰᱚᱜᱼᱟ, ᱥᱮ ᱢᱟᱱᱣᱟ ᱫᱚ ᱵᱟᱭ ᱢᱤᱫ ᱨᱚᱠᱚᱢ ᱛᱮ ᱫᱳᱥᱳᱜᱼᱟ᱾ ᱢᱮᱱᱠᱷᱟᱱ ᱢᱚᱪᱟ ᱠᱷᱚᱱ ᱚᱠᱟᱴᱟᱜ ᱩᱰᱩᱠᱚᱜ ᱠᱟᱱ, ᱚᱱᱟ ᱛᱮᱜᱮ ᱢᱟᱱᱣᱟ ᱫᱚᱭ ᱵᱷᱚᱸᱰᱚᱜᱼᱟ᱾ ᱥᱮ ᱦᱤᱱᱫᱤ ᱛᱮᱫᱚ ᱵᱚᱱ ᱢᱮᱱ ᱠᱮᱭᱟ ᱯᱚᱵᱤᱛᱨᱚ ᱥᱮ ᱚᱯᱚᱵᱤᱛᱨᱚᱜᱼᱟ᱾ ᱦᱮᱸ᱾ ᱛᱚᱵᱮ ᱱᱚᱣᱟ ᱠᱟᱛᱷᱟ ᱫᱚ ᱩᱱᱤ ᱨᱮᱱ ᱪᱮᱞᱟ ᱠᱚ ᱵᱟᱠᱚ ᱵᱩᱡᱽ ᱞᱮᱫᱟ᱾ ᱟᱨ ᱚᱱᱟᱛᱮ ᱯᱟᱛᱨᱟᱥ ᱱᱚᱨᱢᱟᱞᱤ ᱫᱚ ᱡᱟᱦᱟᱸ ᱛᱤᱱ ᱨᱮᱜᱮ ᱡᱟᱦᱟᱱᱟᱜ ᱡᱩᱫᱤ ᱪᱮᱞᱟ ᱠᱚ ᱢᱩᱫᱽᱨᱮ ᱡᱟᱦᱟᱱᱟᱜ ᱠᱟᱛᱷᱟ ᱨᱚᱲ ᱨᱮᱱᱟᱜ ᱢᱮᱱᱟᱜ ᱠᱷᱟᱱ, ᱡᱚᱛᱚ ᱠᱷᱚᱡ ᱞᱟᱦᱟ ᱫᱚ ᱯᱟᱛᱨᱟᱥ ᱜᱮᱭ ᱨᱚᱲᱟ᱾ ᱛᱚᱵᱮ ᱪᱮᱞᱟ ᱠᱚ ᱛᱤᱨᱮ ᱱᱚᱣᱟ ᱠᱟᱛᱷᱟ ᱵᱟᱠᱚ ᱵᱩᱡᱽ ᱧᱟᱢ ᱫᱟᱲᱮᱭᱟᱫᱟ ᱡᱮ ᱱᱚᱣᱟ ᱫᱚ ᱯᱨᱚᱵᱷᱩ ᱪᱮᱫ ᱨᱚᱨᱚᱲᱮ ᱢᱮᱱ ᱠᱮᱫᱟ, ᱛᱚᱵᱮ ᱩᱱᱨᱮ ᱯᱟᱛᱨᱟᱥ ᱫᱚ ᱡᱤᱥᱩᱭ ᱢᱮᱛᱟ ᱫᱮᱭᱟ, ᱚᱠᱟᱴᱟᱜ ᱯᱷᱮᱱᱮᱢ ᱞᱟᱹᱭᱟᱫ ᱞᱮ, ᱚᱱᱟ ᱵᱟᱲᱮ ᱵᱩᱡᱷᱟᱹᱣ ᱟᱞᱮ ᱢᱮ᱾ ᱟᱨ ᱛᱚᱵᱮ ᱚᱱᱟ ᱨᱮᱭᱟᱜ ᱨᱚᱲ ᱨᱩᱣᱟᱹᱲ ᱨᱮ ᱯᱨᱚᱵᱷᱩ ᱡᱤᱥᱩ ᱢᱟᱹᱥᱤ ᱫᱚ ᱢᱟᱛᱷᱟᱭ ᱚᱱᱟ ᱨᱮᱱᱟᱝ 15 ᱦᱟᱹᱴᱤᱧ ᱨᱮᱱᱟᱝ 17 ᱠᱷᱚᱱ 20 ᱠᱟᱹᱞᱤ ᱨᱮ ᱱᱚᱣᱟᱭ ᱨᱚᱲ ᱨᱩᱣᱟᱹᱲ ᱠᱮᱫᱟ᱾ ᱪᱤᱠᱟᱹᱛᱮ ᱵᱟᱯᱮ ᱵᱩᱡᱷᱟᱹᱣ ᱮᱫᱟ? ᱢᱚᱪᱟ ᱥᱮᱫ ᱛᱮ ᱚᱠᱟ ᱵᱚᱞᱚᱜ ᱠᱟᱱ, ᱚᱱᱟ ᱫᱚ ᱞᱟᱡ ᱨᱮ ᱵᱚᱞᱚᱜ ᱠᱟᱱᱟ ᱟᱨ ᱢᱩᱪᱟᱹᱫ ᱨᱮ ᱚᱱᱟ ᱫᱚ ᱴᱟᱺᱰᱤ ᱛᱮ ᱩᱰᱩᱠ ᱜᱤᱰᱤᱜᱼᱟ᱾ ᱢᱮᱱᱠᱷᱟᱱ ᱚᱠᱟᱴᱟᱜ ᱢᱚᱪᱟ ᱠᱷᱚᱱ ᱩᱰᱩᱠᱚᱜ ᱠᱟᱱ ᱥᱮ ᱩᱰᱩᱠ ᱦᱤᱡᱩᱜ ᱠᱟᱱ, ᱚᱱᱟ ᱫᱚ ᱚᱱᱛᱚᱨ ᱠᱷᱚᱱ ᱜᱮ ᱦᱤᱡᱩᱜ ᱠᱟᱱᱟ᱾ ᱟᱨ ᱚᱱᱟ ᱠᱚ ᱛᱮᱜᱮ ᱦᱚᱲ ᱫᱚᱭ ᱵᱷᱚᱸᱰᱚᱜ ᱠᱟᱱᱟ᱾ ᱮᱱᱛᱮ ᱚᱱᱛᱚᱨ ᱠᱷᱚᱱ ᱜᱮ ᱵᱟᱹᱲᱤᱡ ᱪᱤᱱᱛᱟᱹ, ᱠᱷᱩᱱ, ᱞᱚᱴ ᱜᱷᱩᱴᱤ, ᱠᱩᱢᱵᱽᱲᱩ, ᱮᱲᱮ ᱜᱚᱦᱟ ᱟᱨ ᱚᱯᱚᱢᱟᱱ ᱠᱚ ᱫᱚ ᱩᱰᱩᱠ ᱦᱤᱡᱩᱜᱼᱟ᱾ ᱟᱨ ᱱᱚᱝᱠᱟ ᱛᱮᱜᱮ ᱦᱚᱲ ᱫᱚᱭ ᱵᱷᱚᱸᱰᱚᱜᱼᱟ᱾ ᱢᱮᱱᱠᱷᱟᱱ ᱛᱤ ᱵᱮᱜᱚᱨ ᱟᱹᱨᱩᱵ ᱛᱮ ᱥᱮ ᱛᱤ ᱵᱮᱜᱚᱨ ᱟᱹᱵᱩᱠ ᱛᱮ ᱡᱚᱢ ᱞᱮᱠᱟᱛᱮ ᱢᱟᱱᱣᱟ ᱫᱚ ᱵᱟᱭ ᱵᱷᱚᱸᱰᱚᱜᱼᱟ᱾ ᱱᱚᱣᱟ ᱠᱤᱱ ᱵᱟᱱᱟᱨ ᱠᱟᱛᱷᱟ ᱡᱩᱫᱤ ᱵᱚᱱ ᱧᱮᱞ ᱞᱮᱠᱷᱟᱱ, ᱱᱚᱣᱟ ᱵᱚᱱ ᱵᱩᱡᱽ ᱫᱟᱲᱮᱭᱟᱜ ᱠᱟᱱᱟ ᱡᱮ ᱤᱥᱥᱚᱨ ᱵᱟᱵᱟᱣᱟᱜ ᱥᱟᱱᱟ ᱫᱚ ᱠᱟᱱᱟ ᱡᱮ ᱟᱵᱚᱣᱟᱜ ᱚᱱᱛᱚᱨ ᱨᱮ ᱟᱵᱚ ᱫᱚ ᱡᱮᱢᱚᱱ ᱵᱷᱟᱹᱜᱤ ᱠᱟᱛᱷᱟ ᱵᱚᱱ ᱫᱚᱦᱚᱭ ᱟᱨ ᱟᱵᱚᱣᱟᱜ ᱢᱚᱪᱟ ᱠᱷᱚᱱ ᱦᱚᱸ ᱡᱮᱢᱚᱱ ᱵᱷᱟᱹᱜᱤ ᱠᱟᱛᱷᱟ ᱜᱮ ᱩᱰᱩᱠᱚᱜ᱾ ᱵᱷᱟᱹᱜᱤ ᱠᱟᱛᱷᱟ ᱫᱚ ᱛᱚᱵᱮ ᱟᱹᱱᱤᱡ ᱜᱮ ᱩᱰᱩᱠᱚᱜᱼᱟ ᱛᱤᱨᱮ ᱟᱵᱚᱣᱟᱜ ᱚᱱᱛᱚᱨ ᱨᱮᱫᱚ ᱵᱷᱟᱹᱜᱤ ᱠᱟᱛᱷᱟ ᱢᱮᱱᱟᱜ᱾ ᱟᱹᱰᱤ ᱛᱮᱫ ᱟᱹᱰᱤ ᱡᱟᱹᱨᱩᱲ ᱜᱮᱭᱟ ᱟᱵᱚᱣᱟᱜ ᱚᱱᱛᱚᱨ ᱨᱮ ᱵᱷᱟᱹᱜᱤ ᱠᱟᱛᱷᱟ ᱛᱟᱦᱮᱱ, ᱛᱚᱵᱮ ᱟᱹᱱᱤᱡ ᱜᱮ ᱟᱵᱚ ᱫᱚ ᱵᱷᱟᱹᱜᱤ ᱠᱟᱛᱷᱟ ᱵᱚᱱ ᱩᱰᱩᱠ ᱫᱟᱲᱮᱭᱟᱜᱼᱟ᱾ ᱛᱚᱵᱮ ᱥᱟᱣᱟᱞ ᱨᱟᱠᱟᱵ ᱠᱟᱱᱟ ᱡᱮ ᱵᱷᱟᱹᱜᱤ ᱠᱟᱛᱷᱟ ᱨᱚᱲ ᱨᱮᱱᱟᱜ ᱡᱟᱹᱨᱩᱲ ᱫᱚ ᱪᱮᱫᱟᱜ ᱢᱮᱱᱟᱜᱼᱟ? ᱡᱩᱫᱤ ᱢᱟᱛᱷᱟᱭ ᱚᱞ ᱟᱠᱟᱫ ᱚᱱᱟ ᱨᱮᱱᱟᱜ, ᱢᱟᱛᱷᱟᱭ ᱚᱞ ᱟᱠᱟᱫ ᱵᱷᱟᱜᱮ ᱥᱚᱢᱵᱟᱫ ᱨᱮᱱᱟᱜ 4 ᱦᱟᱹᱴᱤᱧ ᱨᱮᱱᱟᱜ 4 ᱠᱟᱹᱞᱤ ᱨᱮᱵᱚᱱ ᱧᱮᱞ ᱞᱮᱠᱷᱟᱱ, ᱚᱸᱰᱮ ᱯᱨᱚᱵᱷᱩ ᱡᱤᱥᱩ ᱢᱟᱹᱥᱤᱭ ᱢᱮᱱ ᱮᱫᱟ, ᱮᱠᱮᱱ ᱯᱤᱴᱷᱟᱹ ᱢᱚᱛᱚ ᱛᱮ ᱢᱟᱱᱣᱟ ᱫᱚ ᱡᱤᱣᱮᱫ ᱵᱟᱠᱚ ᱛᱟᱦᱮᱱᱟ, ᱢᱮᱱᱠᱷᱟᱱ ᱤᱥᱥᱚᱨᱟᱜ ᱢᱚᱪᱟ ᱠᱷᱚᱱ ᱩᱰᱩᱠ ᱟᱠᱟᱱ ᱢᱤᱫ ᱠᱮ ᱢᱤᱫ ᱠᱟᱛᱷᱟ ᱛᱮᱜᱮ ᱡᱤᱣᱮᱫ ᱠᱚ ᱛᱟᱦᱮᱱᱟ᱾ ᱡᱤᱣᱮᱫ ᱛᱟᱦᱮᱱ ᱞᱟᱹᱜᱤᱫ ᱠᱟᱛᱷᱟ ᱫᱚ ᱟᱹᱰᱤ ᱛᱮᱫ ᱟᱹᱰᱤ ᱡᱟᱹᱨᱩᱲ ᱜᱮᱭᱟ᱾ ᱟᱨ ᱠᱷᱟᱥ ᱠᱟᱭᱛᱮ ᱵᱷᱟᱹᱜᱤ ᱠᱟᱛᱷᱟ ᱫᱚ ᱟᱹᱰᱤ ᱛᱮᱫ ᱟᱹᱰᱤ ᱡᱟᱹᱨᱩᱲᱟ᱾ ᱟᱹᱰᱤ ᱟᱭᱢᱟ ᱫᱚᱢ ᱫᱚ ᱱᱚᱣᱟ ᱵᱚᱱ ᱦᱩᱫᱤᱥᱟ ᱡᱮ ᱥᱤᱵᱤᱞ ᱥᱤᱵᱤᱞ ᱡᱚᱢ ᱡᱩᱫᱤ ᱛᱟᱦᱮᱱ ᱛᱤᱧ ᱠᱷᱟᱡ, ᱟᱹᱰᱤ ᱛᱮᱫ ᱟᱹᱰᱤ ᱢᱚᱡᱽ ᱚᱲᱟᱜ ᱛᱟᱦᱮᱱ ᱞᱟᱹᱜᱤᱫ ᱛᱟᱦᱮᱱ ᱛᱤᱧ ᱠᱷᱟᱡ, ᱵᱷᱟᱜᱮ ᱵᱷᱟᱜᱮ ᱠᱤᱪᱨᱤᱡ ᱠᱷᱟᱹᱰᱩᱣᱟᱹᱜ ᱛᱟᱦᱮᱱ ᱛᱤᱧ ᱠᱷᱟᱡ, ᱛᱚᱵᱮ ᱫᱚ ᱤᱧ ᱫᱚ ᱟᱨ ᱪᱮᱫ ᱨᱮᱱᱟᱝ ᱦᱚᱸ ᱡᱟᱹᱨᱩᱲ ᱵᱟᱹᱱᱩᱜ ᱛᱤᱧᱟᱹ᱾ ᱱᱚᱣᱟ ᱢᱮᱱᱟᱜ ᱠᱷᱟᱱ ᱛᱚᱵᱮ ᱤᱧ ᱫᱚ ᱟᱹᱰᱤ ᱠᱩᱥᱤ ᱟᱨ ᱨᱟᱹᱥᱠᱟᱹᱧ ᱛᱟᱦᱮᱱᱟ᱾ ᱢᱤᱫᱴᱮᱱ ᱩᱫᱟᱦᱚᱨᱚᱱ ᱞᱟᱹᱞᱟᱹᱭ ᱥᱟᱱᱟᱭᱮᱫᱤᱧ ᱠᱟᱱᱟ᱾ ᱟᱢ ᱡᱩᱫᱤ ᱢᱤᱫᱴᱮᱱ ᱵᱟᱹᱦᱩᱢ ᱵᱟᱯᱞᱟ ᱟᱹᱜᱩ ᱠᱮᱫᱮᱭᱟ, ᱟᱹᱰᱤ ᱛᱮᱫ ᱟᱹᱰᱤ ᱪᱮᱦᱨᱟ, ᱟᱹᱰᱤ ᱛᱮᱫ ᱟᱹᱰᱤ ᱢᱚᱡᱽ ᱮ ᱧᱮᱞᱚᱜ ᱵᱟᱹᱦᱩ, ᱟᱨ ᱡᱚᱢᱟᱜ ᱦᱚᱸ ᱟᱹᱰᱤ ᱛᱮᱫ ᱟᱹᱰᱤ ᱢᱚᱡᱽ ᱮ ᱤᱥᱤᱱ ᱫᱟᱲᱮᱭᱟᱜᱼᱟ, ᱟᱹᱰᱤ ᱥᱤᱵᱤᱞ ᱥᱤᱵᱤᱞ ᱮ ᱤᱥᱤᱱ ᱫᱟᱲᱮᱭᱟᱜᱼᱟ, ᱟᱹᱰᱤ ᱢᱚᱡᱽ ᱦᱚᱸᱭ ᱧᱮᱞᱚᱜᱼᱟ, ᱟᱹᱰᱤ ᱥᱤᱵᱤᱞ ᱦᱚᱸᱭ ᱤᱥᱤᱱ ᱫᱟᱲᱮᱭᱟᱜᱼᱟ, ᱟᱨ ᱟᱹᱰᱤ ᱵᱷᱟᱜᱮ ᱵᱷᱟᱜᱮ ᱡᱚᱢᱟᱜ ᱦᱚᱸᱭ ᱡᱚᱢ ᱦᱚᱪᱚᱭᱮᱫ ᱢᱮᱭᱟ, ᱢᱮᱱᱠᱷᱟᱱ ᱨᱚᱲ ᱫᱚ ᱵᱟᱭ ᱨᱚᱲᱟ᱾ ᱛᱤᱱᱟᱹᱜ ᱫᱤᱱ ᱩᱱᱤ ᱥᱚᱸᱜᱮ ᱥᱩᱞᱩᱠᱮᱢ ᱛᱟᱦᱮᱱᱟ, ᱨᱟᱹᱥᱠᱟᱹᱢ ᱛᱟᱦᱮᱱᱟ? ᱟᱹᱰᱤ ᱪᱮᱦᱨᱟᱭ ᱧᱮᱞᱚᱜ ᱠᱟᱱᱟ, ᱟᱹᱰᱤ ᱨᱟᱹᱥᱠᱟᱹ ᱨᱮᱱᱟᱜ ᱠᱟᱛᱷᱟ᱾ ᱟᱹᱰᱤ ᱢᱚᱡᱽ ᱢᱚᱡᱽ ᱫᱟᱠᱟᱭ ᱩᱛᱩ ᱤᱥᱤᱱ ᱫᱟᱲᱮᱭᱟᱜ ᱠᱟᱱᱟ, ᱟᱹᱰᱤ ᱨᱟᱹᱥᱠᱟᱹ ᱨᱮᱭᱟᱜ ᱠᱟᱛᱷᱟ᱾ ᱢᱮᱱᱠᱷᱟᱱ ᱨᱚᱲ ᱜᱮ ᱵᱟᱭ ᱨᱚᱲᱟ᱾ ᱪᱮᱠᱟ ᱱᱚᱣᱟ ᱫᱚ ᱨᱟᱹᱥᱠᱟᱹ ᱨᱮᱭᱟᱜ ᱠᱟᱛᱷᱟ ᱠᱟᱱᱟ? ᱵᱟᱝ ᱠᱟᱱᱟ᱾ ᱟᱹᱰᱤ ᱡᱟᱹᱨᱩᱲ ᱜᱮᱭᱟ ᱨᱚᱲ ᱦᱚᱸ ᱡᱮᱢᱚᱱ ᱩᱱᱤ ᱨᱚᱲ᱾ ᱟᱨ ᱚᱱᱟ ᱡᱟᱭᱜᱟ ᱨᱮᱜᱮ ᱡᱩᱫᱤ ᱨᱚᱲ ᱢᱟᱭ ᱨᱚᱲᱮᱫ ᱜᱮ, ᱢᱮᱱᱠᱷᱟᱱ ᱟᱹᱰᱤ ᱛᱮᱫ ᱟᱹᱰᱤ ᱥᱟᱭᱜᱟᱫ ᱮ ᱨᱚᱲ ᱮᱫᱟ, ᱮᱫᱽᱨᱮ ᱥᱟᱞᱟᱜ ᱮ ᱨᱚᱲ ᱮᱫᱟ, ᱛᱚᱵᱮ ᱚᱱᱟ ᱫᱚ ᱡᱩᱛ ᱫᱚ ᱵᱟᱢ ᱟᱹᱭᱠᱟᱹᱣᱟ, ᱦᱮᱸ ᱥᱮ ᱵᱟᱝ? ᱟᱨ ᱚᱱᱟ ᱡᱟᱭᱜᱟ ᱨᱮᱜᱮ ᱡᱩᱫᱤ ᱩᱱᱤ ᱛᱮᱫ ᱟᱹᱰᱤ ᱥᱤᱵᱤᱞ ᱥᱤᱵᱤᱞ, ᱟᱹᱰᱤ ᱦᱮᱲᱮᱢ ᱦᱮᱲᱮᱢ ᱠᱟᱛᱷᱟᱭ ᱨᱚᱲ, ᱛᱚᱵᱮ ᱡᱤᱣᱤ ᱫᱚ ᱟᱢᱟᱜ ᱫᱚ ᱮᱠᱫᱚᱢ ᱯᱩᱨᱟᱹᱭᱱᱤ ᱥᱟᱠᱟᱢ ᱞᱮᱠᱟ ᱮᱠᱫᱚᱢ ᱚᱱᱟ ᱫᱚ ᱞᱟᱠ ᱞᱟᱠᱚᱜᱼᱟ, ᱦᱮᱸ ᱥᱮ ᱵᱟᱝ? ᱟᱵᱚᱣᱟᱜ ᱠᱟᱛᱷᱟ ᱨᱮ ᱡᱤᱭᱚᱱ ᱟᱨ ᱢᱚᱨᱚᱱ ᱢᱮᱱᱟᱜᱼᱟ᱾ ᱢᱤᱫᱴᱮᱱ ᱦᱚᱲ ᱡᱩᱫᱤ ᱢᱚᱡᱽ ᱠᱟᱛᱷᱟᱭ ᱨᱚᱲ, ᱨᱟᱹᱥᱠᱟᱹ ᱵᱚᱱ ᱟᱹᱭᱠᱟᱹᱣᱟ᱾ ᱵᱟᱹᱲᱤᱡ ᱠᱟᱛᱷᱟᱭ ᱨᱚᱲ, ᱛᱚᱵᱮ ᱵᱟᱝ ᱨᱟᱹᱥᱠᱟᱹ ᱵᱚᱱ ᱟᱹᱭᱠᱟᱹᱣᱟ᱾ ᱟᱵᱚᱣᱟᱜ ᱠᱟᱛᱷᱟ ᱨᱮ ᱡᱤᱭᱚᱱ ᱟᱨ ᱢᱚᱨᱚᱱ ᱢᱮᱱᱟᱜᱼᱟ᱾ ᱡᱩᱫᱤ ᱠᱟᱹᱦᱛᱩᱠ ᱠᱚ ᱚᱱᱟ ᱨᱮᱱᱟᱜ 18 ᱦᱟᱹᱴᱤᱧ ᱨᱮᱱᱟᱜ 21 ᱠᱟᱹᱞᱤ ᱨᱮᱵᱚᱱ ᱧᱮᱞ ᱞᱮᱠᱷᱟᱡ, ᱚᱸᱰᱮ ᱢᱮᱱ ᱮᱫᱟ, ᱡᱤᱭᱚᱱ ᱟᱨ ᱢᱚᱨᱚᱱ ᱫᱚ ᱵᱟᱱᱟᱨ ᱜᱮ ᱟᱞᱟᱝ ᱨᱮᱭᱟᱜ ᱜᱚᱵᱚᱞ ᱨᱮ ᱢᱮᱱᱟᱜᱼᱟ᱾ ᱚᱱᱟ ᱫᱚ ᱞᱮᱠ ᱞᱮᱠᱟᱛᱮ ᱵᱮᱵᱚᱦᱟᱨ ᱢᱮ, ᱛᱚᱵᱮ ᱚᱱᱟ ᱨᱮᱭᱟᱜ ᱡᱚᱭᱮᱢ ᱧᱟᱢᱟ᱾ ᱚᱱᱟ ᱫᱚ ᱞᱮᱠ ᱞᱮᱠᱟᱛᱮ ᱵᱮᱵᱚᱦᱟᱨ ᱢᱮ, ᱛᱚᱵᱮ ᱚᱱᱟ ᱨᱮᱭᱟᱜ ᱡᱚᱭᱮᱢ ᱧᱟᱢᱟ᱾ ᱟᱨ ᱠᱟᱹᱦᱛᱩᱠ ᱠᱚ ᱚᱱᱟ ᱨᱮᱱᱟᱜ 15 ᱦᱟᱹᱴᱤᱧ ᱨᱮᱱᱟᱜ 4 ᱠᱟᱹᱞᱤ ᱨᱮ ᱢᱮᱱ ᱮᱫᱟ, ᱡᱤᱣᱤ ᱨᱟᱲᱮᱡ ᱮ ᱮᱢᱚᱜ ᱠᱟᱱ ᱠᱟᱛᱷᱟ ᱫᱚ ᱡᱤᱭᱚᱱ ᱨᱮᱭᱟᱜ ᱫᱟᱨᱮ ᱠᱟᱱᱟ᱾ ᱡᱤᱣᱤ ᱨᱟᱲᱮᱡ ᱮ ᱮᱢᱚᱜ ᱠᱟᱱ ᱠᱟᱛᱷᱟ ᱫᱚ ᱡᱤᱭᱚᱱ ᱨᱮᱭᱟᱜ ᱫᱟᱨᱮ ᱠᱟᱱᱟ᱾ ᱢᱮᱱᱠᱷᱟᱱ ᱮᱫᱽᱨᱮ ᱛᱮ ᱯᱮᱨᱮᱡ ᱟᱠᱟᱱ ᱟᱞᱟᱝ ᱫᱚ ᱢᱚᱱ ᱚᱱᱛᱚᱨ ᱨᱮ ᱩᱫᱟᱹᱥ ᱟᱪᱚᱭᱮᱫ ᱠᱟᱱᱟ᱾ ᱮᱫᱽᱨᱮ ᱛᱮᱭᱟᱜ ᱠᱟᱛᱷᱟ ᱫᱚ ᱪᱮᱫ ᱮ ᱪᱤᱠᱟᱹᱭᱮᱫᱟ? ᱢᱚᱱ ᱚᱱᱛᱚᱨ ᱨᱮ ᱩᱫᱟᱹᱥ ᱟᱪᱚᱭᱮᱫᱟ᱾ ᱡᱟᱠᱚᱵ ᱚᱱᱟ ᱨᱮᱱᱟᱝ 3 ᱦᱟᱹᱴᱤᱧ ᱨᱮᱱᱟᱝ 5 ᱠᱟᱹᱞᱤ ᱨᱮ ᱡᱩᱫᱤ ᱵᱚᱱ ᱧᱮᱞ ᱞᱮᱠᱷᱟᱱ, ᱚᱸᱰᱮ ᱢᱮᱱᱫᱟ, ᱟᱞᱟᱝ ᱦᱚᱸ ᱚᱱᱠᱟ ᱜᱮ ᱦᱚᱲᱢᱚ ᱨᱮᱭᱟᱜ ᱢᱤᱫ ᱦᱩᱰᱤᱧ ᱦᱩᱰᱤᱧ ᱥᱮ ᱦᱩᱰᱤᱧ ᱩᱛᱟᱹᱨᱟᱜ ᱦᱟᱹᱴᱤᱧ ᱠᱟᱱ ᱨᱮᱦᱚᱸ, ᱚᱱᱟ ᱫᱚ ᱟᱹᱰᱤ ᱢᱟᱨᱟᱝ ᱢᱟᱨᱟᱝ ᱠᱟᱛᱷᱟᱭ ᱨᱚᱲᱟ᱾ ᱟᱨᱦᱚᱸ ᱦᱩᱰᱤᱧ ᱦᱩᱰᱤᱧ ᱥᱮᱸᱜᱮᱞ ᱛᱮ ᱢᱤᱫᱴᱮᱱ ᱱᱟᱯᱲᱟᱜ ᱵᱤᱨ ᱮ ᱰᱟᱦᱟᱣ ᱢᱟᱨᱟᱣ ᱫᱟᱲᱮᱭᱟᱜᱼᱟ᱾ ᱟᱞᱟᱝ ᱫᱚ ᱛᱤᱱ ᱢᱟᱨᱟᱝᱟ? ᱰᱮᱫ ᱰᱮᱫᱼᱟ, ᱦᱮᱸ ᱥᱮ ᱵᱟᱝ? ᱢᱮᱱᱠᱷᱟᱱ ᱱᱤᱭᱟᱹ ᱟᱞᱟᱝ ᱛᱮᱜᱮ ᱞᱟᱹᱴᱩ ᱞᱟᱹᱴᱩ ᱠᱟᱛᱷᱟᱭ ᱨᱚᱲᱟ᱾ ᱟᱨ ᱚᱱᱟ ᱟᱞᱟᱝ ᱠᱷᱚᱱ ᱡᱩᱫᱤ, ᱚᱱᱟ ᱫᱚ ᱢᱤᱫᱴᱮᱡ ᱥᱮᱸᱜᱮᱞ ᱥᱚᱸᱜᱮ ᱛᱩᱞᱱᱟᱣ ᱟᱠᱟᱫᱟ᱾ ᱢᱮᱱᱫᱟ, ᱪᱮᱫ ᱞᱮᱠᱟ ᱢᱤᱫᱴᱮᱡ ᱰᱮᱫ ᱰᱮᱫ ᱥᱮᱸᱜᱮᱞ ᱛᱮ ᱞᱟᱹᱴᱩ ᱞᱟᱹᱴᱩ ᱵᱤᱨ ᱮ ᱰᱟᱦᱟᱣ ᱢᱟᱨᱟᱣ ᱫᱟᱲᱮᱭᱟᱜᱼᱟ, ᱚᱱᱠᱟ ᱞᱮᱠᱟᱜᱮ ᱡᱩᱫᱤ ᱟᱢᱟᱜ ᱟᱢᱟᱜ ᱟᱞᱟᱝ ᱠᱷᱚᱱ ᱡᱩᱫᱤ ᱵᱟᱹᱲᱤᱡ ᱠᱟᱛᱷᱟ ᱩᱰᱩᱠᱚᱜ ᱠᱷᱟᱱ, ᱮᱫᱽᱨᱮ ᱠᱟᱛᱷᱟ ᱩᱰᱩᱠᱚᱜ ᱠᱷᱟᱱ, ᱦᱟᱹᱥᱩ ᱦᱚᱪᱚ ᱞᱮᱠᱟᱱ ᱠᱟᱛᱷᱟ ᱩᱰᱩᱠᱚᱜ ᱠᱷᱟᱱ, ᱛᱚᱵᱮ ᱫᱚ ᱚᱱᱟ ᱠᱟᱛᱷᱟ ᱛᱮᱫᱚ ᱢᱚᱱᱮ ᱚᱱᱛᱚᱨ ᱨᱮ ᱡᱮᱨᱮᱫ ᱛᱟᱢᱟ᱾ ᱟᱹᱰᱤ ᱛᱮᱫ ᱟᱹᱰᱤ ᱡᱟᱹᱨᱩᱲ ᱜᱮᱭᱟ ᱟᱵᱚ ᱡᱮᱢᱚᱱ ᱟᱵᱚᱣᱟᱜ ᱢᱚᱪᱟ ᱠᱷᱚᱱ ᱢᱚᱡᱽ ᱠᱟᱛᱷᱟ ᱵᱚᱱ ᱩᱰᱩᱠᱟ᱾ ᱟᱢᱟᱜ ᱢᱚᱪᱟ ᱨᱮ ᱡᱩᱫᱤ ᱡᱤᱭᱚᱱ ᱟᱨ ᱢᱚᱨᱚᱱ ᱨᱮᱭᱟᱜ ᱫᱟᱲᱮ ᱢᱮᱱᱟᱜ, ᱛᱚᱵᱮ ᱠᱷᱟᱱ ᱟᱹᱰᱤ ᱛᱮᱫ ᱟᱹᱰᱤ ᱡᱟᱹᱨᱩᱲ ᱜᱮᱭᱟ ᱟᱢ ᱫᱚ ᱟᱢᱟᱜ ᱢᱚᱪᱟ ᱟᱹᱰᱤ ᱛᱮᱫ ᱟᱹᱰᱤ ᱦᱩᱥᱤᱭᱟᱹᱨ ᱛᱮ ᱵᱮᱵᱚᱦᱟᱨ ᱨᱮᱢ ᱟᱹᱜᱩᱭ᱾ ᱪᱮᱫ ᱠᱟᱛᱷᱟᱢ ᱨᱚᱲᱮᱫ, ᱚᱱᱟ ᱫᱚ ᱟᱹᱰᱤ ᱛᱮᱫ ᱟᱹᱰᱤ ᱦᱩᱫᱤᱥ ᱠᱟᱛᱮ ᱟᱹᱰᱤ ᱦᱩᱥᱤᱭᱟᱹᱨ ᱛᱮ ᱨᱚᱲ ᱡᱟᱹᱨᱩᱲ ᱠᱟᱱᱟ᱾ ᱮᱱᱛᱮ ᱟᱢᱟᱜ ᱠᱟᱛᱷᱟ ᱛᱮ ᱢᱤᱫᱴᱮᱱ ᱦᱚᱲ ᱡᱤᱣᱤ ᱨᱟᱲᱮᱡ ᱮᱢ ᱮᱢ ᱫᱟᱲᱮᱭᱟᱭᱟ, ᱟᱨ ᱟᱢᱟᱜ ᱠᱟᱛᱷᱟ ᱛᱮ ᱢᱤᱫᱴᱮᱱ ᱦᱚᱲ ᱮᱢ ᱦᱟᱹᱥᱩ ᱦᱚᱪᱚ ᱫᱟᱲᱮᱭᱟᱭᱟ᱾ ᱟᱨ ᱱᱚᱣᱟ ᱠᱷᱚᱱ ᱞᱟᱦᱟᱨᱮ ᱯᱨᱚᱵᱷᱩ ᱡᱤᱥᱩ ᱢᱟᱹᱥᱤᱭᱟᱜ ᱱᱤᱭᱚᱢ ᱠᱚᱵᱚᱱ ᱧᱮᱞ ᱟᱠᱟᱫᱟ᱾ ᱯᱨᱚᱵᱷᱩ ᱡᱤᱥᱩ ᱢᱟᱹᱥᱤ ᱡᱩᱫᱤ ᱢᱮᱱᱫᱟ, ᱢᱤᱫᱴᱮᱱ ᱥᱩᱞᱩᱠ ᱥᱚᱢᱟᱡᱽ ᱡᱩᱫᱤ ᱡᱟᱹᱨᱩᱲ ᱟᱯᱮ ᱠᱷᱟᱱ, ᱟᱯᱮ ᱫᱚ ᱟᱯᱮ ᱛᱟᱞᱟᱨᱮ ᱵᱷᱟᱜᱮ ᱵᱷᱟᱜᱮ ᱨᱚᱲ ᱨᱮᱱᱟᱝ ᱡᱟᱹᱨᱩᱲ ᱠᱟᱱ ᱛᱟᱵᱚᱱᱟ᱾ ᱵᱷᱟᱜᱮ ᱠᱟᱛᱷᱟ ᱨᱚᱲ ᱞᱟᱹᱜᱤᱫ ᱫᱚ ᱟᱵᱚᱣᱟᱜ ᱚᱱᱛᱚᱨ ᱵᱷᱟᱜᱮᱭᱟᱜ ᱛᱮ ᱯᱮᱨᱮᱡ ᱦᱩᱭᱩᱜ ᱛᱟᱵᱚᱱᱟ᱾ ᱵᱷᱟᱜᱮ ᱠᱟᱛᱷᱟ ᱨᱚᱲ ᱞᱟᱹᱜᱤᱫ ᱫᱚ ᱟᱵᱚᱣᱟᱜ ᱚᱱᱛᱚᱨ ᱵᱷᱟᱜᱮᱭᱟᱜ ᱛᱮ ᱯᱮᱨᱮᱡ ᱦᱩᱭᱩᱜ ᱛᱟᱵᱚᱱᱟ᱾ ᱮᱱᱛᱮ ᱯᱨᱚᱵᱷᱩ ᱡᱤᱥᱩ ᱢᱟᱹᱥᱤ ᱢᱮᱱ ᱮᱫᱟ, ᱪᱮᱫ ᱞᱮᱠᱟ ᱵᱷᱟᱜᱮ ᱫᱟᱨᱮ ᱠᱷᱚᱱ, ᱥᱚᱨᱤ, ᱵᱷᱟᱜᱮ ᱡᱚ ᱦᱩᱭᱩᱜᱼᱟ, ᱚᱱᱠᱟ ᱜᱮ ᱟᱢᱟᱜ ᱚᱱᱛᱚᱨ ᱡᱩᱫᱤ ᱵᱷᱟᱜᱮ ᱜᱮ ᱠᱷᱟᱱ, ᱛᱚᱵᱮ ᱟᱢᱟᱜ ᱢᱚᱪᱟ ᱠᱷᱚᱱ ᱦᱚᱸ ᱢᱤᱫᱴᱮᱡ ᱵᱷᱟᱜᱮ ᱠᱟᱛᱷᱟ ᱩᱰᱩᱠᱚᱜᱼᱟ᱾ ᱛᱚᱵᱮ ᱥᱟᱣᱟᱞ ᱱᱚᱣᱟ ᱨᱟᱠᱟᱵ ᱠᱟᱱᱟ ᱡᱮ ᱱᱤᱛ ᱟᱢᱟᱜ ᱢᱚᱱᱮ ᱚᱱᱛᱚᱨ ᱫᱚ ᱪᱮᱫ ᱛᱮ ᱯᱮᱨᱮᱡ ᱟᱠᱟᱱᱟ? ᱪᱮᱫ ᱛᱮ ᱯᱮᱨᱮᱡ ᱢᱮᱱᱟᱜᱼᱟ? ᱟᱵᱚ ᱢᱟᱱᱣᱟ ᱫᱚᱵᱚᱱ ᱠᱟᱹᱭᱟᱱ ᱵᱚᱝᱥᱚ ᱠᱟᱱᱟ᱾ ᱟᱨ ᱠᱟᱹᱭᱟᱱ ᱵᱚᱝᱥᱚ ᱠᱷᱚᱱ ᱵᱚᱱ ᱦᱮᱡ ᱟᱠᱟᱱ ᱠᱟᱨᱚᱱ ᱛᱮ ᱟᱵᱚᱨᱮ ᱠᱟᱹᱭ ᱨᱮᱭᱟᱜ ᱥᱚᱵᱷᱟᱵᱽ ᱢᱮᱱᱟᱜᱼᱟ᱾ ᱟᱵᱚ ᱵᱷᱤᱛᱨᱤ ᱠᱷᱚᱱ ᱢᱤᱫ ᱨᱚᱠᱚᱢ ᱛᱮ ᱟᱵᱚ ᱚᱱᱛᱚᱨ ᱠᱷᱚᱱ ᱨᱮᱜᱮ ᱢᱤᱫᱴᱮᱱ ᱵᱟᱹᱲᱤᱡᱟᱜ ᱢᱮᱱᱟᱜᱼᱟ, ᱵᱟᱹᱲᱤᱡ ᱥᱟᱱᱟ ᱠᱚ ᱢᱮᱱᱟᱜᱼᱟ᱾ ᱟᱹᱰᱤ ᱟᱭᱢᱟ ᱫᱚᱢ ᱯᱟᱥᱮᱡ ᱱᱚᱣᱟ ᱯᱮ ᱟᱸᱡᱚᱢ ᱟᱠᱟᱫᱤᱧᱟ, ᱱᱚᱣᱟ ᱨᱚᱲ ᱯᱮ ᱟᱸᱡᱚᱢ ᱟᱠᱟᱫᱤᱧᱟ ᱡᱮ ᱥᱮᱛᱟ ᱫᱚᱭ ᱵᱷᱳᱜ ᱮᱫᱟ, ᱚᱱᱟᱛᱮᱭ ᱥᱮᱛᱟ ᱠᱟᱱᱟ, ᱚᱱᱟ ᱠᱟᱛᱷᱟ ᱫᱚ ᱵᱟᱝ ᱠᱟᱱᱟ᱾ ᱥᱮᱛᱟ ᱫᱚᱭ ᱥᱮᱛᱟ ᱠᱟᱱᱟ, ᱚᱱᱟ ᱛᱮᱜᱮ ᱵᱷᱳᱜ ᱮᱫᱟ᱾ ᱚᱱᱠᱟ ᱞᱮᱠᱟᱜᱮ ᱡᱮ ᱢᱟᱱᱣᱟ ᱦᱚᱸᱭ ᱠᱟᱹᱭᱮᱫ ᱠᱟᱨᱚᱱ ᱛᱮ ᱩᱱᱤ ᱫᱚ ᱠᱟᱹᱭᱟᱱ ᱢᱟᱱᱣᱟ ᱫᱚᱭ ᱵᱟᱝ ᱠᱟᱱᱟ, ᱩᱱᱤ ᱫᱚᱭ ᱠᱟᱹᱭᱟᱱ ᱢᱟᱱᱣᱟ ᱠᱟᱱᱟ, ᱚᱱᱟ ᱛᱮᱜᱮ ᱩᱱᱤ ᱫᱚᱭ ᱠᱟᱹᱭᱮᱫ ᱠᱟᱱᱟ᱾ ᱢᱤᱫ ᱫᱚᱢ ᱠᱟᱛᱷᱟᱭ, ᱢᱤᱫᱴᱮᱱ ᱛᱳᱭᱳ ᱫᱚ ᱢᱤᱫᱴᱮᱱ ᱫᱷᱩᱵᱤᱭᱟᱜ ᱱᱟᱸᱫᱣᱟ ᱨᱮ ᱧᱩᱨᱦᱟᱹᱭᱮᱱᱟ᱾ ᱫᱷᱩᱵᱤ, ᱱᱚᱜᱼᱚᱧ ᱢᱮᱱ ᱠᱮᱭᱟ, ᱟᱵᱚ ᱦᱚᱲ ᱦᱚᱯᱚᱱ ᱫᱚ ᱛᱤᱱᱟᱹᱜ ᱵᱚᱱ ᱵᱟᱰᱟᱭᱟ ᱥᱮ ᱵᱟᱵᱚᱱ ᱵᱟᱰᱟᱭᱟ, ᱵᱟᱡᱟᱨ ᱠᱚᱨᱮ ᱫᱚ ᱦᱚᱲ ᱠᱚ ᱫᱷᱩᱵᱤ ᱠᱚ ᱴᱷᱮᱡ ᱠᱤᱪᱨᱤᱡ ᱠᱚ ᱥᱚᱵᱚᱫ ᱦᱚᱪᱚᱭᱟ᱾ ᱟᱹᱰᱤ ᱩᱛᱟᱹᱨ ᱦᱚᱲ ᱢᱮᱱᱟᱜ ᱠᱚᱣᱟ ᱡᱟᱦᱟᱸᱭ ᱯᱟᱥᱮᱡ ᱟᱠᱚᱣᱟᱜ ᱚᱲᱟᱜ ᱨᱮ ᱚᱱᱟ ᱵᱮᱵᱚᱥᱛᱷᱟ ᱵᱟᱹᱱᱩᱜᱼᱟ, ᱥᱮ ᱦᱳᱴᱮᱞ ᱮᱢᱟᱱ ᱠᱚ, ᱦᱳᱴᱮᱞ ᱮᱢᱟᱱ ᱠᱚᱨᱮ ᱪᱮᱫ ᱠᱚ ᱪᱤᱠᱟᱹᱭᱟ, ᱩᱱᱠᱩ ᱫᱚ ᱠᱤᱪᱨᱤᱡ ᱫᱚ ᱫᱷᱩᱵᱤ ᱴᱷᱮᱱ ᱠᱚ ᱥᱟᱯᱷᱟ ᱦᱚᱪᱚᱭᱟ᱾ ᱱᱤᱛ ᱠᱟᱛᱮ ᱫᱚ ᱦᱟᱞᱟᱝᱠᱤ ᱣᱟᱥᱤᱝ ᱢᱮᱥᱤᱱ ᱠᱚ ᱦᱮᱡ ᱮᱱᱟ, ᱚᱱᱟ ᱡᱟᱢᱟᱱᱟ ᱵᱚᱫᱚᱞ ᱮᱱᱟ, ᱢᱮᱱᱠᱷᱟᱱ ᱛᱚᱵᱮ ᱫᱷᱩᱵᱤ ᱫᱚ ᱠᱤᱪᱨᱤᱡ ᱠᱚ ᱥᱟᱯᱷᱟᱭᱟ᱾ ᱚᱱᱟ ᱥᱟᱶ ᱥᱟᱶᱛᱮ ᱡᱩᱫᱤ ᱢᱤᱫ ᱵᱟᱨ ᱠᱤᱪᱨᱤᱡ ᱨᱮᱱᱟᱝ ᱛᱷᱚᱲᱟ ᱨᱚᱝ ᱩᱲᱟᱹᱣ ᱟᱠᱟᱱ ᱠᱷᱟᱡ, ᱛᱚᱵᱮ ᱚᱱᱟ ᱨᱚᱝ ᱦᱚᱸᱠᱚ ᱨᱚᱝᱟ᱾ ᱟᱫᱚ ᱱᱩᱭ ᱫᱷᱩᱵᱤ ᱫᱚ ᱪᱮᱫ ᱮ ᱪᱮᱠᱟᱣ ᱟᱠᱟᱫ ᱛᱟᱦᱮᱸᱫ, ᱢᱤᱫᱴᱮᱡ ᱱᱟᱸᱫᱣᱟ ᱨᱮ ᱱᱤᱞ ᱮ ᱜᱷᱚᱞᱟᱣ ᱟᱠᱟᱫ ᱛᱟᱦᱮᱸ ᱠᱟᱱᱟ᱾ ᱦᱮᱸ, ᱱᱤᱞ, ᱵᱚᱞᱮ ᱨᱚᱝ ᱮ ᱜᱷᱚᱞᱟᱣ ᱟᱠᱟᱫ ᱛᱟᱦᱮᱸ ᱠᱟᱱᱟ᱾ ᱟᱫᱚ ᱱᱩᱭ ᱛᱳᱭᱳ ᱫᱚ ᱡᱟᱹᱱᱤᱡ ᱥᱤᱢ ᱡᱚᱢ ᱪᱚ ᱪᱤᱞᱤ ᱡᱚᱢ ᱪᱚ ᱦᱮᱡ ᱟᱠᱟᱱ ᱛᱟᱦᱮᱸ ᱠᱟᱱᱟ᱾ ᱟᱫᱚ ᱵᱟᱝ, ᱩᱱᱤ ᱫᱚ ᱩᱱᱤ ᱫᱷᱩᱵᱤᱭᱟᱜ ᱤᱭᱟᱹᱨᱮ, ᱚᱱᱟ ᱱᱟᱸᱫᱣᱟ ᱨᱮ ᱧᱩᱨᱦᱟᱹᱭᱮᱱᱟ᱾ ᱛᱚᱵᱮ ᱧᱩᱨᱦᱟᱹᱭᱮᱱᱟ, ᱡᱟᱦᱟᱸ ᱞᱮᱠᱟᱛᱮ ᱩᱲᱜᱩ ᱯᱩᱲᱜᱩ ᱚᱸᱰᱮ ᱠᱷᱚᱱ ᱩᱰᱩᱠ ᱮᱱᱟ, ᱟᱨ ᱩᱰᱩᱠ ᱠᱟᱛᱮ ᱪᱟᱞᱟᱣ ᱨᱩᱣᱟᱹᱲ ᱮᱱᱟᱭ᱾ ᱛᱚᱵᱮ ᱛᱳᱭᱳᱣᱟᱜ ᱨᱚᱝ ᱫᱚ ᱵᱚᱫᱚᱞ ᱟᱠᱟᱱᱟ᱾ ᱛᱚᱵᱮ ᱡᱟᱱᱣᱟᱨ ᱠᱚᱠᱚ ᱠᱚᱭᱚᱜ ᱟᱭ ᱠᱟᱱᱟ ᱟᱨ ᱠᱚ ᱢᱮᱱᱫᱟ, "ᱱᱩᱭ ᱫᱚ ᱧᱮᱞ ᱫᱚ ᱛᱳᱭᱳ ᱞᱮᱠᱟᱭ ᱧᱮᱞᱚᱜ ᱠᱟᱱᱟ, ᱢᱮᱱᱠᱷᱟᱱ ᱨᱚᱝ ᱛᱚ ᱫᱚᱥᱨᱟ ᱜᱮᱛᱟᱭᱟ᱾" ᱵᱩᱡᱽ ᱛᱷᱟᱠᱟᱣ ᱟᱠᱟᱱᱟ ᱠᱚ᱾ ᱛᱚᱵᱮ ᱟᱥᱵᱟᱥᱟᱣ ᱟᱠᱟᱱᱟ ᱠᱚ, "ᱚᱠᱚᱭ ᱠᱟᱱᱟᱭ ᱱᱩᱭ ᱫᱚ? ᱪᱤᱞᱤ ᱠᱟᱱᱟᱭ? ᱚᱠᱟ ᱠᱷᱚᱱᱮ ᱦᱮᱡ ᱟᱠᱟᱱᱟ?" ᱛᱚᱵᱮ ᱛᱳᱭᱳ ᱫᱚ ᱱᱚᱣᱟ ᱠᱟᱛᱷᱟᱭ ᱵᱩᱡᱽ ᱠᱮᱫᱟ᱾ ᱵᱩᱡᱽ ᱠᱮᱫᱟᱭ, ᱱᱩᱠᱩ ᱦᱚᱲ ᱫᱚ ᱵᱟᱠᱚ ᱵᱩᱡᱽ ᱫᱟᱲᱮᱭᱟᱜ ᱠᱟᱱᱟ ᱤᱧ ᱫᱚᱧ ᱛᱳᱭᱳ ᱠᱟᱱᱟ ᱢᱮᱱᱛᱮ᱾ ᱛᱚᱵᱮ ᱩᱱᱤ ᱢᱤᱫᱴᱮᱡ ᱪᱟᱞᱮ ᱪᱟᱞᱟᱣ ᱠᱮᱫᱟ᱾ ᱟᱨ ᱪᱮᱫ ᱮ ᱪᱤᱠᱟ ᱠᱮᱫᱟ? ᱩᱱᱠᱩ ᱱᱚᱣᱟᱭ ᱢᱮᱛᱟ ᱠᱚ ᱠᱟᱱᱟ, "ᱤᱧ ᱫᱚ ᱦᱟᱱᱟ ᱵᱤᱨ ᱠᱷᱚᱱ ᱤᱧ ᱦᱮᱡ ᱟᱠᱟᱱᱟ, ᱱᱚᱰᱮᱱᱤᱡ ᱨᱟᱡᱟ ᱵᱮᱱᱟᱜ ᱞᱟᱹᱜᱤᱫ ᱠᱚ ᱠᱩᱞ ᱟᱠᱟᱫᱤᱧᱟ᱾ ᱟᱨ ᱚᱱᱟ ᱤᱭᱟᱹᱛᱮ ᱡᱚᱛᱚ ᱟᱯᱮ ᱤᱧ ᱰᱚᱵᱚᱜ ᱟᱹᱧ ᱦᱩᱭᱩᱜ ᱛᱟᱯᱮᱭᱟ᱾ ᱟᱨ ᱡᱩᱫᱤ ᱵᱟᱯᱮ ᱰᱚᱵᱚᱜ ᱟᱹᱧ, ᱛᱚᱵᱮ ᱫᱚ ᱦᱟᱱᱟᱴᱟᱜ ᱞᱟᱹᱴᱩ ᱵᱤᱨ ᱨᱮᱱ ᱠᱷᱚᱱ ᱟᱞᱮᱨᱮᱱ ᱡᱟᱱᱣᱟᱨ ᱠᱚᱠᱚ ᱦᱤᱡᱩᱜᱼᱟ ᱟᱨ ᱟᱯᱮ ᱫᱚᱠᱚ ᱜᱚᱡ ᱢᱟᱨᱟᱣ ᱪᱟᱵᱟ ᱯᱮᱭᱟ᱾ ᱵᱚᱛᱚᱨ ᱦᱚᱪᱚ ᱠᱮᱫ ᱠᱚᱣᱟᱭ᱾ ᱟᱫᱚ ᱮᱠᱫᱚᱢ ᱱᱩᱠᱩ ᱡᱚᱛᱚ ᱡᱟᱱᱣᱟᱨ ᱮᱠᱫᱚᱢ ᱩᱱᱤ ᱫᱚᱠᱚ ᱥᱟᱞᱟᱢᱟᱭ ᱠᱟᱱᱟ ᱠᱚ, ᱡᱚᱦᱟᱨᱟᱭ ᱠᱟᱱᱟ ᱠᱚ, ᱨᱟᱡᱟ ᱠᱚ ᱢᱟᱱᱟᱣ ᱠᱮᱫᱮᱭᱟ᱾ ᱟᱫᱚ ᱛᱷᱚᱲᱟ ᱫᱤᱱ ᱵᱤᱛᱟᱹᱣ ᱮᱱᱟ, ᱛᱷᱚᱲᱟ ᱫᱤᱱ ᱵᱤᱛᱟᱹᱣ ᱮᱱᱟ, ᱟᱫᱚ ᱛᱩᱭᱩ ᱫᱚ ᱠᱟᱛᱷᱟᱭ ᱠᱚ ᱠᱟᱨᱟᱡᱚᱜ ᱠᱟᱱᱟ᱾ ᱦᱮᱸ, ᱱᱤᱭᱟᱹ ᱠᱚ ᱫᱤᱱ ᱫᱚ ᱛᱩᱭᱩ ᱵᱟᱹᱱᱩᱜ ᱠᱚᱣᱟ᱾ ᱟᱹᱰᱤ ᱫᱤᱱ ᱤᱧ ᱠᱟᱹᱴᱤᱡ ᱤᱧ ᱛᱟᱦᱮᱸ ᱠᱟᱱ ᱡᱚᱠᱷᱮᱡ ᱛᱩᱭᱩ ᱫᱚ ᱠᱷᱩᱵ ᱠᱚ ᱨᱟᱜᱟ, ᱟᱫᱚ ᱚᱱᱟ ᱫᱚ ᱠᱟᱨᱟᱡᱚᱜ ᱠᱚ ᱢᱮᱛᱟᱜᱼᱟ᱾ ᱦᱮᱸ, ᱠᱷᱩᱵ ᱠᱚ ᱠᱟᱨᱟᱡᱚᱜ ᱠᱟᱱᱟ ᱛᱩᱭᱩ ᱫᱚ᱾ ᱟᱫᱚ ᱢᱤᱫ ᱱᱩᱭ ᱛᱩᱭᱩ ᱫᱚ ᱮᱱᱛᱮ ᱱᱩᱭ ᱢᱟᱭ ᱱᱤᱞ ᱛᱮᱢᱟᱭ ᱨᱚᱝ ᱟᱠᱟᱱ, ᱛᱩᱭᱩ ᱠᱟᱱ ᱜᱮᱭᱟᱭ, ᱵᱟᱦᱨᱮ ᱫᱚ ᱟᱨ ᱡᱩᱫᱟᱹ ᱜᱮ ᱧᱮᱞᱚᱜ ᱠᱟᱱᱟ ᱨᱚᱝ ᱫᱚ, ᱢᱮᱱᱠᱷᱟᱱ ᱵᱷᱤᱛᱨᱤ ᱠᱷᱚᱡ ᱢᱟᱭ ᱛᱩᱭᱩ ᱠᱟᱱ᱾ ᱛᱚᱵᱮ ᱫᱚ ᱛᱩᱭᱩ ᱛᱤᱨᱮᱠᱚ ᱠᱟᱨᱟᱡᱚᱜ ᱠᱟᱱ ᱠᱷᱟᱡ, ᱛᱚᱵᱮ ᱱᱩᱭ ᱦᱚᱸᱛᱚ ᱵᱷᱤᱛᱨᱤ ᱠᱷᱚᱡ ᱠᱟᱨᱟᱡᱚᱜ ᱥᱟᱱᱟ ᱠᱮᱫᱮᱭᱟ᱾ ᱟᱫᱚ ᱢᱤᱫ ᱜᱷᱟᱹᱲᱤ ᱫᱚᱭ ᱥᱟᱢᱵᱲᱟᱣ ᱥᱟᱢᱵᱲᱟᱣ ᱠᱟᱫᱟ, ᱤᱱᱟᱹ ᱛᱟᱭᱚᱢ ᱵᱟᱭ ᱥᱟᱢᱵᱲᱟᱣ ᱞᱮᱫ ᱠᱷᱟᱡ ᱞᱟᱥᱴ ᱨᱮᱫᱚ ᱟᱫᱚ ᱠᱟᱨᱟᱡᱚᱜ ᱮᱦᱚᱵ ᱮᱱᱟ᱾ ᱟᱫᱚ ᱠᱟᱨᱟᱡᱚᱜ ᱮᱦᱚᱵ ᱮᱱ ᱠᱷᱟᱡ ᱫᱚ ᱦᱚᱲ ᱠᱚ, ᱩᱱᱠᱩ ᱮᱱᱛᱮ ᱮᱴᱟᱜ ᱡᱟᱱᱣᱟᱨ ᱠᱚ ᱟᱫᱚ ᱠᱚ ᱵᱮᱸᱜᱮᱫ ᱟᱭ ᱠᱟᱱᱟ, ᱱᱩᱭ ᱢᱟ ᱛᱩᱭᱩ ᱢᱟᱭ ᱵᱟᱝ ᱠᱷᱟᱡ, ᱢᱮᱱᱠᱷᱟᱡ ᱠᱟᱨᱟᱡᱽ ᱢᱟ ᱛᱩᱭᱩ ᱞᱮᱠᱟᱭ ᱠᱟᱨᱟᱡᱚᱜ ᱠᱟᱱ᱾ ᱛᱚᱵᱮ ᱛᱟᱭᱚᱢ ᱛᱮᱠᱚ ᱵᱩᱡᱽ ᱠᱮᱫᱟ, ᱵᱟᱝ, ᱱᱩᱭ ᱫᱚᱭ ᱛᱩᱭᱩ ᱠᱟᱱ ᱜᱮᱭᱟ᱾ ᱟᱨ ᱡᱚᱛᱚ ᱦᱚᱲ, ᱡᱚᱛᱚ ᱡᱟᱱᱣᱟᱨ ᱛᱮ ᱠᱷᱩᱵ ᱞᱟᱜᱟ ᱠᱚ ᱞᱟᱜᱟ ᱠᱮᱫᱮᱭᱟ᱾ ᱟᱫᱚ ᱢᱮᱱ ᱨᱮᱱᱟᱜ ᱢᱟᱱᱮ ᱫᱚ ᱱᱚᱣᱟ ᱠᱟᱱᱟ, ᱢᱤᱫᱴᱮᱡ ᱛᱩᱭᱩ ᱫᱚᱭ ᱨᱚᱝ ᱟᱠᱟᱱ ᱨᱮᱦᱚᱸ ᱵᱷᱤᱛᱨᱤ ᱠᱷᱚᱱ ᱫᱚᱭ ᱛᱩᱭᱩ ᱠᱟᱱ ᱜᱮᱭᱟ᱾ ᱟᱨ ᱚᱱᱟ ᱤᱭᱟᱹᱛᱮ ᱩᱱᱤ ᱠᱷᱚᱱ ᱫᱚ ᱚᱱᱟᱜᱮ ᱩᱰᱩᱠᱚᱜᱼᱟ᱾ ᱢᱤᱫᱴᱮᱡ ᱥᱮᱛᱟ ᱡᱟᱦᱟᱸ ᱛᱤᱱᱟᱹᱜ ᱜᱮ ᱢᱮᱛᱟᱭ ᱟᱞᱚᱢ ᱵᱷᱩᱜᱽ, ᱩᱱᱤ ᱫᱚᱭ ᱵᱷᱩᱜᱽ ᱜᱮᱭᱟ, ᱮᱱᱛᱮ ᱩᱱᱤᱭᱟᱜ ᱥᱚᱵᱷᱟᱵᱽ ᱨᱮᱜᱮ ᱚᱱᱟ ᱢᱮᱱᱟᱜᱼᱟ᱾ ᱚᱱᱠᱟ ᱞᱮᱠᱟᱜᱮ ᱟᱵᱚ ᱢᱟᱱᱣᱟ ᱦᱚᱸ ᱵᱟᱹᱲᱤᱡ ᱠᱟᱛᱷᱟ ᱫᱚ ᱟᱵᱚᱣᱟᱜ ᱥᱚᱵᱷᱟᱵᱽ ᱨᱮ ᱢᱮᱱᱟᱜᱼᱟ᱾ ᱵᱷᱟᱹᱜᱤ ᱠᱟᱛᱷᱟ ᱦᱚᱸ ᱢᱮᱱᱟᱜ ᱜᱮᱭᱟ, ᱮᱱᱛᱮ ᱤᱥᱚᱨᱟᱜ ᱩᱨᱜᱟᱹᱱ ᱟᱨ ᱢᱩᱴᱷᱟᱹᱱ ᱨᱮᱵᱚᱱ ᱵᱮᱱᱟᱣ ᱦᱚᱪᱚ ᱟᱠᱟᱱᱟ, ᱚᱱᱟ ᱵᱷᱟᱹᱜᱤ ᱠᱟᱛᱷᱟ ᱦᱚᱸ ᱢᱮᱱᱟᱜ ᱜᱮᱭᱟ, ᱢᱮᱱᱠᱷᱟᱱ ᱚᱱᱟ ᱥᱟᱶ ᱥᱟᱶᱛᱮ ᱵᱟᱹᱲᱤᱡ ᱠᱟᱛᱷᱟ ᱠᱚᱦᱚᱸ ᱢᱮᱱᱟᱜᱼᱟ᱾ ᱟᱨ ᱚᱱᱟ ᱤᱭᱟᱹᱛᱮ ᱟᱹᱰᱤ ᱟᱭᱢᱟ ᱥᱚᱢᱚᱭ ᱫᱚ ᱟᱵᱚᱣᱟᱜ ᱚᱱᱛᱚᱨ ᱠᱷᱚᱱ ᱵᱟᱹᱲᱤᱡ ᱡᱤᱱᱤᱥ ᱩᱰᱩᱠᱚᱜᱼᱟ᱾ ᱢᱤᱫᱴᱮᱡ ᱡᱚᱡᱚ ᱩᱞ ᱫᱟᱨᱮ ᱨᱮᱱᱟᱝ ᱰᱟᱹᱨ ᱨᱮᱫᱚ, ᱚᱠᱟ ᱩᱞ ᱡᱚ, ᱚᱱᱟ ᱫᱚ ᱡᱚᱡᱚ ᱜᱮ ᱛᱟᱦᱮᱱᱟ᱾ ᱢᱮᱱᱠᱷᱟᱱ ᱤᱱᱟᱹ ᱰᱟᱹᱨ ᱜᱮ ᱡᱩᱫᱤ ᱢᱤᱫᱴᱮᱡ ᱦᱮᱲᱮᱢ ᱩᱞ ᱫᱟᱨᱮ ᱨᱮᱢ ᱠᱚᱞᱚᱢ ᱢᱤᱫ ᱞᱮᱠᱷᱟᱱ, ᱚᱱᱟ ᱨᱮᱱᱟᱝ ᱡᱚ ᱫᱚ ᱵᱟᱹᱭ ᱵᱟᱹᱭ ᱛᱮ ᱪᱤᱠᱟᱹᱜᱼᱟ? ᱦᱮᱲᱮᱢᱚᱜᱼᱟ᱾ ᱚᱱᱠᱟ ᱞᱮᱠᱟᱜᱮ ᱟᱵᱚ ᱠᱟᱹᱭᱟᱱ ᱢᱟᱱᱣᱟ ᱵᱚᱱ ᱛᱟᱦᱮᱸ ᱠᱟᱱ ᱨᱮᱦᱚᱸ, ᱤᱥᱚᱨ ᱵᱟᱵᱟ ᱪᱮᱫ ᱮ ᱪᱤᱠᱟ ᱠᱮᱫᱟ? ᱯᱨᱚᱵᱷᱩ ᱡᱤᱥᱩ ᱢᱟᱹᱥᱤ ᱱᱚᱣᱟ ᱫᱷᱟᱹᱨᱛᱤ ᱛᱮᱭ ᱠᱩᱞ ᱠᱮᱫᱮᱭᱟ, ᱡᱮᱢᱚᱱ ᱟᱵᱚᱣᱟᱜ ᱠᱟᱹᱭᱮ ᱤᱠᱟᱹᱭ ᱟᱨ ᱟᱵᱚ ᱫᱚ ᱤᱥᱥᱚᱨ ᱵᱟᱵᱟ ᱴᱷᱮᱱᱮ ᱠᱚᱞᱚᱢ ᱢᱤᱫ ᱵᱚᱱ, ᱩᱱᱤᱭᱟᱜ ᱜᱷᱟᱨᱚᱸᱡᱽ ᱨᱮ ᱡᱚᱲᱟᱣ ᱵᱚᱱ᱾ ᱟᱨ ᱚᱱᱟ ᱛᱮᱜᱮ ᱡᱚᱦᱚᱱᱮᱢ ᱚᱞᱮᱫ ᱠᱟᱱᱟ, ᱛᱤᱱᱟᱹᱜ ᱩᱱᱤ ᱠᱚ ᱟᱸᱜᱚᱪ ᱠᱮᱫᱮ, ᱯᱨᱚᱵᱷᱩ ᱡᱤᱥᱩ ᱢᱟᱹᱥᱤ ᱠᱚ ᱟᱸᱜᱚᱪ ᱠᱮᱫᱮ, ᱩᱱᱤ ᱫᱚ ᱩᱱᱠᱩ ᱤᱥᱥᱚᱨ ᱨᱮᱱ ᱜᱤᱫᱽᱨᱟᱹ ᱦᱩᱭᱩᱜ ᱨᱮᱱᱟᱜ ᱮᱠᱛᱤᱭᱟᱹᱨᱤ ᱮᱢᱟᱫ ᱠᱚᱣᱟ᱾ ᱛᱤᱨᱮ ᱟᱵᱚ ᱫᱚ ᱯᱨᱚᱵᱷᱩ ᱡᱤᱥᱩ ᱢᱟᱹᱥᱤ ᱵᱚᱱ ᱟᱸᱜᱚᱪ ᱮᱫᱮ ᱠᱟᱱᱟ, ᱟᱵᱚ ᱫᱚ ᱤᱥᱥᱚᱨ ᱨᱟᱜ ᱜᱷᱟᱨᱚᱸᱡᱽ ᱨᱮᱵᱚᱱ ᱠᱚᱞᱚᱢ ᱢᱤᱫ ᱚᱪᱚᱜ ᱠᱟᱱᱟ᱾ ᱟᱨ ᱪᱮᱫ ᱞᱮᱠᱟ ᱢᱤᱫᱴᱮᱡ ᱡᱚᱡᱚ ᱩᱞ ᱫᱟᱨᱮ, ᱡᱚᱡᱚ ᱩᱞ ᱰᱟᱹᱨ ᱡᱩᱫᱤ ᱦᱮᱲᱮᱢ ᱩᱞ ᱫᱟᱨᱮ ᱥᱚᱸᱜᱮ ᱠᱚᱞᱚᱢ ᱢᱤᱫ ᱞᱮᱱᱠᱷᱟᱱ ᱚᱱᱟ ᱨᱮᱱᱟᱝ ᱡᱚ ᱫᱚ ᱦᱮᱲᱮᱢᱚᱜᱼᱟ, ᱚᱱᱠᱟ ᱞᱮᱠᱟᱜᱮ ᱟᱵᱚ ᱛᱤᱨᱮ ᱢᱟᱹᱥᱤ ᱦᱚᱛᱮ ᱛᱮ ᱤᱥᱥᱚᱨ ᱵᱟᱵᱟ ᱴᱷᱮᱱ ᱵᱚᱱ ᱠᱚᱞᱚᱢ ᱢᱤᱫ ᱚᱪᱚᱜ ᱠᱟᱱᱟ, ᱤᱥᱥᱚᱨ ᱵᱟᱵᱟ ᱫᱚ ᱟᱵᱚ ᱥᱚᱱᱚᱛ ᱡᱤᱣᱮ ᱮᱢᱟᱵᱚᱱ ᱠᱟᱱᱟ ᱟᱨ ᱥᱚᱱᱚᱛ ᱡᱤᱣᱤ ᱨᱮᱱᱟᱝ ᱫᱟᱲᱮ ᱮᱢᱟᱵᱚᱱ ᱠᱟᱱᱟ᱾ ᱟᱨ ᱱᱚᱝᱠᱟ ᱞᱮᱠᱟᱛᱮ ᱟᱵᱚᱣᱟᱜ ᱚᱱᱛᱚᱨ ᱠᱷᱚᱱ ᱵᱟᱹᱭ ᱵᱟᱹᱭ ᱛᱮ ᱫᱚ ᱵᱷᱟᱹᱜᱤ ᱡᱤᱱᱤᱥ ᱛᱮᱵᱚᱱ ᱯᱮᱨᱮᱡᱚᱜ ᱠᱟᱱᱟ, ᱦᱮᱲᱮᱢ ᱡᱤᱱᱤᱥ ᱛᱮᱵᱚᱱ ᱯᱮᱨᱮᱡᱚᱜ ᱠᱟᱱᱟ᱾ ᱚᱱᱟᱛᱮ ᱡᱮᱢᱚᱱ ᱟᱵᱚ ᱫᱚ ᱢᱟᱹᱥᱤ ᱵᱚᱱ ᱟᱸᱜᱚᱪᱮ᱾ ᱛᱮᱦᱮᱧ ᱡᱩᱫᱤ ᱟᱢ ᱢᱟᱹᱥᱤ ᱵᱟᱢ ᱟᱸᱜᱚᱪ ᱟᱠᱟᱫᱮ, ᱡᱤᱥᱩ ᱢᱟᱹᱥᱤ ᱵᱟᱢ ᱟᱸᱜᱚᱪ ᱟᱠᱟᱫᱮ, ᱛᱚᱵᱮ ᱟᱢ ᱯᱨᱚᱵᱷᱩ ᱡᱤᱥᱩ ᱢᱟᱹᱥᱤ ᱟᱢᱨᱮᱱ ᱵᱟᱧᱪᱟᱣᱤᱡ ᱢᱮᱱᱛᱮ ᱟᱸᱜᱚᱪᱮᱢ᱾ ᱠᱟᱹᱭ ᱠᱷᱚᱱ ᱟᱵᱚ ᱵᱟᱧᱪᱟᱣ ᱵᱚᱱ ᱞᱟᱹᱜᱤᱫ ᱮ ᱦᱮᱡ ᱞᱮᱱᱟ᱾ ᱟᱵᱚᱣᱟᱜ ᱠᱟᱹᱭ ᱠᱷᱚᱱ, ᱟᱵᱚᱣᱟᱜ ᱠᱟᱹᱭ ᱨᱮᱱᱟᱝ ᱪᱚᱞᱚᱱ ᱠᱷᱚᱱ ᱯᱨᱚᱵᱷᱩ ᱡᱤᱥᱩ ᱢᱟᱹᱥᱤ ᱵᱟᱧᱪᱟᱣ ᱵᱚᱱᱟ᱾ ᱡᱩᱫᱤ ᱢᱟᱹᱥᱤᱢ ᱟᱸᱜᱚᱪᱮ, ᱛᱚᱵᱮ ᱩᱱᱤ ᱫᱚ ᱥᱚᱱᱚᱛ ᱡᱤᱣᱤ ᱨᱮᱭᱟᱜ ᱚᱱᱟ ᱫᱟᱲᱮᱭ ᱮᱢᱟ ᱵᱚᱱᱟ᱾ ᱟᱨ ᱥᱚᱱᱚᱛ ᱡᱤᱣᱤ ᱨᱮᱭᱟᱜ ᱫᱟᱲᱮ ᱛᱮ ᱟᱵᱚ ᱫᱚᱵᱚᱱ ᱫᱟᱲᱮ ᱚᱪᱚᱜᱼᱟ᱾ ᱡᱩᱫᱤ ᱜᱟᱞᱟᱛᱤ ᱠᱚ ᱚᱱᱟ ᱨᱮᱱᱟᱝ 5 ᱦᱟᱹᱴᱤᱧ ᱨᱮᱱᱟᱝ 16 ᱠᱟᱹᱞᱤ ᱠᱷᱚᱱ 23 ᱠᱟᱹᱞᱤ ᱫᱷᱟᱹᱵᱤᱡ ᱵᱚᱱ ᱧᱮᱞ ᱞᱮᱠᱷᱟᱡ, ᱚᱸᱰᱮ ᱱᱚᱝᱠᱟᱭ ᱢᱮᱱᱮᱫ ᱠᱟᱱᱟ ᱡᱮ, ᱤᱧᱟᱹᱜ ᱢᱚᱱᱮ ᱡᱚᱝ ᱫᱚ ᱱᱚᱣᱟ ᱜᱮ, ᱟᱯᱮ ᱫᱚ ᱥᱚᱱᱚᱛ ᱡᱤᱣᱤ ᱞᱮᱠᱟᱛᱮ ᱪᱚᱞᱚᱱ ᱯᱮ᱾ ᱱᱚᱰᱮ ᱢᱮᱱᱫᱟ, ᱤᱧᱟᱹᱜ ᱢᱚᱱᱮ ᱫᱚ ᱱᱚᱣᱟ ᱠᱟᱱᱟ ᱡᱮ ᱟᱯᱮ ᱫᱚ ᱥᱚᱱᱚᱛ ᱡᱤᱣᱤ ᱞᱮᱠᱟᱛᱮ ᱪᱚᱞᱚᱱ ᱯᱮ᱾ ᱛᱤᱨᱮ ᱟᱵᱚ ᱫᱚ ᱛᱤᱨᱮ ᱯᱨᱚᱵᱷᱩ ᱢᱟᱹᱥᱤ ᱵᱚᱱ ᱟᱸᱜᱚᱪ ᱮᱫᱮ ᱠᱟᱱᱟ, ᱟᱵᱚ ᱫᱚ ᱤᱥᱥᱚᱨᱟᱜ ᱚᱱᱟ ᱜᱷᱟᱨᱚᱸᱡᱽ ᱨᱮᱵᱚᱱ ᱡᱚᱲᱟᱣ ᱢᱤᱫ ᱚᱪᱚᱜ ᱠᱟᱱᱟ, ᱠᱚᱞᱚᱢ ᱢᱤᱫ ᱚᱪᱚᱜ ᱠᱟᱱᱟ, ᱟᱨ ᱤᱥᱥᱚᱨ ᱵᱟᱵᱟ ᱟᱵᱚ ᱥᱚᱱᱚᱛ ᱡᱤᱣᱤ ᱮᱢᱟ ᱵᱚᱱ ᱠᱟᱱᱟ᱾ ᱟᱨ ᱛᱤᱨᱮ ᱟᱵᱚ ᱥᱚᱱᱚᱛ ᱡᱤᱣᱤ ᱮᱢᱟ ᱵᱚᱱ ᱠᱟᱱᱟ, ᱡᱮᱢᱚᱱ ᱩᱱᱤ ᱡᱤᱣᱟᱜ ᱥᱟᱱᱟ ᱞᱮᱠᱟ ᱡᱮᱢᱚᱱ ᱵᱚᱱ ᱪᱚᱞᱚᱱ, ᱡᱤᱣᱟᱜ ᱥᱟᱱᱟ ᱞᱮᱠᱟᱛᱮ ᱡᱮᱢᱚᱱ ᱵᱚᱱ ᱪᱚᱞᱚᱱ᱾ ᱟᱨ ᱯᱮ ᱚᱱᱠᱟ ᱞᱮᱠᱷᱟᱱ, ᱞᱟᱦᱟ ᱥᱮᱫ ᱢᱮᱱᱫᱟ, ᱟᱨ ᱯᱮ ᱚᱱᱠᱟ ᱞᱮᱠᱷᱟᱱ ᱡᱤᱞ ᱨᱮᱭᱟᱜ ᱥᱟᱱᱟ ᱫᱚ ᱵᱟᱯᱮ ᱯᱩᱨᱟᱹᱣ ᱫᱟᱲᱮᱭᱟᱜᱼᱟ᱾ ᱚᱠᱟ ᱠᱟᱹᱭ ᱨᱮᱱᱟᱝ ᱥᱟᱱᱟ ᱟᱵᱚᱣᱟᱜ ᱚᱱᱛᱚᱨ ᱨᱮ ᱛᱟᱦᱮᱱ, ᱚᱠᱟ ᱫᱚ ᱟᱵᱚ ᱡᱚᱱᱚᱢ ᱠᱷᱚᱡ ᱜᱮᱵᱚᱱ ᱧᱟᱢ ᱟᱠᱟᱫ ᱮᱫᱽᱨᱮ, ᱟᱭᱢᱟ ᱨᱚᱠᱚᱢᱟᱜ ᱞᱟᱦᱟ ᱥᱮᱫ ᱱᱟᱦᱟᱜ ᱵᱚᱱ ᱧᱮᱞᱟ᱾ ᱚᱱᱟ ᱚᱠᱟ ᱡᱚᱱᱚᱢ ᱠᱷᱚᱡ ᱵᱚᱱ ᱧᱟᱢ ᱟᱠᱟᱫ, ᱛᱤᱨᱮ ᱥᱚᱱᱚᱛ ᱡᱤᱣᱤ ᱟᱹᱭᱩᱨ ᱞᱮᱠᱟ ᱛᱮᱵᱚᱱ ᱪᱚᱞᱚᱱ, ᱛᱚᱵᱮ ᱚᱱᱟ ᱡᱤᱞ ᱨᱮᱭᱟᱜ ᱥᱟᱱᱟ ᱥᱮ ᱚᱱᱟ ᱠᱟᱹᱭ ᱨᱮᱭᱟᱜ ᱥᱟᱱᱟ ᱫᱚ ᱵᱟᱵᱚᱱ ᱯᱩᱨᱟᱹᱣᱟ᱾ ᱡᱤᱞ ᱨᱮᱭᱟᱜ ᱥᱟᱱᱟ ᱫᱚ ᱥᱚᱱᱚᱛ ᱡᱤᱣᱤ ᱵᱤᱨᱩᱫᱽ ᱨᱮ, ᱟᱨ ᱥᱚᱱᱚᱛ ᱡᱤᱣᱤ ᱨᱮᱭᱟᱜ ᱥᱟᱱᱟ ᱫᱚ ᱡᱤᱞ ᱵᱤᱨᱩᱫᱽ ᱨᱮ ᱠᱷᱚᱡᱟ᱾ ᱡᱤᱞ ᱨᱮᱭᱟᱜ ᱥᱟᱱᱟ ᱥᱮ ᱦᱚᱲᱢᱚ ᱨᱮᱭᱟᱜ ᱥᱟᱱᱟ ᱟᱨ ᱥᱚᱱᱚᱛ ᱡᱤᱣᱤ ᱫᱚ ᱟᱹᱠᱤᱱ ᱵᱤᱨᱩᱫᱽ ᱨᱮᱠᱤᱱ ᱢᱮᱱ ᱮᱫᱟ᱾ ᱟᱯᱮ ᱚᱠᱟ ᱯᱮ ᱢᱮᱱ ᱡᱚᱝ ᱠᱟᱱᱟ, ᱚᱱᱟ ᱫᱚ ᱟᱞᱚ ᱯᱮ ᱠᱟᱹᱢᱤᱭᱟ ᱢᱮᱱᱛᱮ᱾ ᱥᱚᱱᱚᱛ ᱡᱤᱣᱤ ᱦᱚᱛᱮ ᱛᱮᱯᱮ ᱟᱹᱭᱩᱨ ᱟᱪᱚᱜ ᱠᱟᱱ ᱠᱷᱟᱱ, ᱮᱸᱰᱮᱠᱷᱟᱱ ᱟᱹᱱ ᱟᱹᱨᱤ ᱨᱮᱱ ᱫᱚᱯᱮ ᱵᱟᱝ ᱠᱟᱱᱟ᱾ ᱡᱤᱞ ᱨᱮᱭᱟᱜ ᱠᱟᱹᱢᱤ ᱠᱚᱫᱚ ᱯᱩᱥᱴᱟᱹᱣ ᱜᱮᱭᱟ᱾ ᱞᱟᱦᱟ ᱥᱮᱫ ᱱᱚᱰᱮ ᱢᱮᱱ ᱮᱫᱟ ᱡᱮ ᱚᱠᱟ ᱠᱟᱹᱭ ᱨᱮᱱᱟᱜ ᱚᱠᱟ ᱥᱟᱱᱟ, ᱚᱠᱟ ᱟᱵᱚ ᱡᱚᱱᱚᱢ ᱠᱷᱚᱡ ᱵᱚᱱ ᱧᱟᱢ ᱟᱠᱟᱫ, ᱚᱱᱟ ᱫᱚ ᱯᱩᱥᱴᱟᱹᱣ ᱜᱮᱭᱟ᱾ ᱟᱨ ᱚᱱᱟ ᱫᱚ ᱯᱩᱥᱴᱟᱹᱣ ᱛᱮᱜᱮ ᱧᱮᱞ ᱧᱟᱢᱚᱜ ᱠᱟᱱᱟ᱾ ᱚᱱᱟ ᱠᱚᱫᱚ ᱦᱩᱭᱩᱜ ᱠᱟᱱᱟ ᱞᱚᱴᱜᱩᱴᱤ, ᱵᱤᱱ ᱱᱟᱯᱟᱭ, ᱞᱩᱪᱟᱹ ᱞᱟᱢᱚᱴ, ᱵᱚᱸᱜᱟ ᱥᱮᱣᱟ, ᱡᱟᱹᱫᱩ ᱵᱤᱫᱽᱫᱟᱹ, ᱵᱮᱱᱮ ᱵᱟᱹᱭᱨᱤ, ᱠᱟᱹᱯᱷᱟᱹᱨᱤᱭᱟᱹ, ᱢᱮᱫ ᱡᱩᱞᱩᱜ, ᱨᱟᱸᱜᱟᱣ, ᱛᱚᱨᱯᱷᱟ ᱛᱩᱨᱯᱷᱤ, ᱵᱷᱤᱱᱟᱹ ᱵᱷᱤᱱᱤ, ᱫᱚᱞᱟ ᱫᱚᱞᱤ, ᱦᱤᱥᱠᱟᱹ, ᱧᱩ ᱵᱩᱞᱩᱜ, ᱨᱤᱡ ᱨᱚᱝ, ᱟᱨᱦᱚᱸ ᱱᱚᱝᱠᱟᱱᱟᱜ ᱠᱚ᱾ ᱤᱧ ᱫᱚ ᱪᱮᱫ ᱞᱮᱠᱟ ᱱᱚᱣᱟ ᱠᱚ ᱞᱟᱦᱟ ᱨᱮᱜᱮᱧ ᱥᱚᱱᱛᱚᱨ ᱞᱮᱫ ᱯᱮ, ᱱᱤᱛᱚᱜ ᱦᱚᱸ ᱚᱱᱠᱟ ᱜᱮᱧ ᱢᱮᱛᱟ ᱯᱮ ᱠᱟᱱᱟ᱾ ᱟᱨ ᱱᱚᱣᱟ ᱠᱚ, ᱟᱨ ᱱᱚᱝᱠᱟᱱ ᱠᱟᱹᱢᱤ ᱠᱟᱱ ᱠᱚᱫᱚ ᱤᱥᱚᱨᱟᱜ ᱨᱟᱡᱽ ᱵᱟᱝ ᱜᱮᱠᱚ ᱟᱭᱫᱟᱹᱨᱤ ᱫᱟᱲᱮᱭᱟᱜᱼᱟ᱾ ᱱᱚᱝᱠᱟᱱ ᱠᱟᱹᱢᱤ ᱠᱚ ᱠᱟᱹᱢᱤ ᱠᱟᱱ ᱠᱚᱫᱚ ᱵᱟᱝ ᱜᱮ ᱤᱥᱚᱨᱟᱜ ᱨᱟᱡᱽ ᱠᱚ ᱟᱭᱫᱟᱹᱨᱤ ᱫᱟᱲᱮᱭᱟᱜᱼᱟ᱾ ᱱᱚᱰᱮ ᱱᱚᱣᱟ ᱵᱚᱱ ᱢᱮᱱ ᱮᱫᱟ ᱡᱮ ᱡᱮᱢᱚᱱ ᱟᱵᱚ ᱫᱚ ᱥᱚᱱᱚᱛ ᱡᱤᱣᱤ, ᱡᱤᱥᱩ ᱢᱟᱹᱥᱤ ᱵᱚᱱ ᱟᱸᱜᱚᱪᱮ, ᱤᱥᱚᱨᱟᱜ ᱚᱱᱟ ᱜᱷᱟᱨᱚᱸᱡᱽ ᱨᱮᱵᱚᱱ ᱡᱚᱲᱟᱜ ᱟᱨ ᱥᱚᱱᱚᱛ ᱡᱤᱣᱟᱜ ᱥᱟᱱᱟ ᱞᱮᱠᱟ ᱵᱚᱱ ᱛᱟᱲᱟᱢ, ᱩᱱᱤᱭᱟᱜ ᱟᱹᱭᱩᱨ ᱞᱮᱠᱟ ᱵᱚᱱ ᱛᱟᱲᱟᱢ, ᱩᱱᱤᱭᱟᱜ ᱡᱤᱣᱤ ᱪᱮᱫ ᱮ ᱢᱮᱛᱟ ᱵᱚᱱ ᱠᱟᱱ, ᱩᱱᱤᱭᱟᱜ ᱠᱟᱛᱷᱟ ᱡᱮᱢᱚᱱ ᱵᱚᱱ ᱟᱸᱡᱚᱢ᱾ ᱟᱨ ᱩᱱᱤᱭᱟᱜ ᱠᱟᱛᱷᱟ ᱵᱚᱱ ᱟᱸᱡᱚᱢ ᱞᱮᱠᱷᱟᱡ, ᱛᱚᱵᱮ ᱚᱠᱟ ᱡᱤᱞ ᱨᱮᱭᱟᱜ ᱥᱟᱱᱟ ᱠᱟᱱ, ᱚᱱᱟ ᱫᱚ ᱵᱟᱵᱚᱱ ᱯᱩᱨᱟᱹᱣᱟ᱾ ᱟᱨ ᱵᱚᱱ ᱧᱮᱞ ᱠᱮᱫᱟ ᱡᱤᱞ ᱨᱮᱭᱟᱜ ᱥᱟᱱᱟ ᱠᱚᱫᱚ ᱪᱮᱫ ᱠᱚ ᱠᱟᱱᱟ, ᱧᱩ ᱵᱩᱞᱩᱜ ᱠᱟᱱᱟ, ᱞᱩᱪᱟᱹ ᱞᱟᱢᱚᱴ, ᱟᱭᱢᱟ ᱨᱚᱠᱚᱢᱟᱜ ᱱᱚᱝᱠᱟᱱᱟᱜ ᱡᱤᱱᱤᱥ ᱠᱚ᱾ ᱟᱨ 22 ᱠᱟᱹᱞᱤ ᱟᱨ 23 ᱠᱟᱹᱞᱤ ᱨᱮ ᱢᱮᱱᱫᱟ, ᱢᱮᱱᱠᱷᱟᱱ ᱥᱚᱱᱚᱛ ᱡᱤᱣ ᱨᱮᱭᱟᱜ ᱡᱚ ᱫᱚ ᱫᱩᱞᱟᱹᱲ, ᱨᱟᱹᱥᱠᱟᱹ, ᱥᱩᱞᱩᱠ, ᱥᱚᱵᱚᱨᱤ, ᱥᱩᱥᱴᱚ, ᱵᱷᱟᱹᱞᱟᱹᱭ, ᱯᱟᱹᱛᱭᱟᱹᱨ, ᱢᱟᱹᱦᱤᱨ ᱟᱨ ᱥᱟᱢᱵᱲᱟᱣ, ᱟᱨ ᱱᱚᱝᱠᱟᱱᱟᱜ ᱠᱚ ᱵᱤᱨᱩᱫᱽ ᱨᱮ ᱟᱹᱱ ᱫᱚ ᱵᱟᱹᱱᱩᱜ ᱟᱱᱟ᱾ ᱱᱚᱝᱠᱟᱱᱟᱜ ᱵᱤᱨᱩᱫᱽ ᱨᱮ ᱟᱹᱱ ᱫᱚ ᱵᱟᱹᱱᱩᱜ ᱟᱱᱟ᱾ ᱚᱱᱟ ᱪᱷᱟᱰᱟ ᱠᱟᱛᱮ ᱢᱤᱫᱴᱮᱱ ᱠᱟᱛᱷᱟ ᱤᱝᱞᱤᱥ ᱛᱮᱠᱚ ᱢᱮᱱ ᱟᱠᱟᱫᱟ, ᱜᱟᱨᱵᱮᱡᱽ ᱤᱱ, ᱜᱟᱨᱵᱮᱡᱽ ᱟᱣᱩᱴ᱾ ᱪᱮᱫ? ᱜᱟᱨᱵᱮᱡᱽ ᱤᱱ, ᱜᱟᱨᱵᱮᱡᱽ ᱟᱣᱩᱴ᱾ ᱢᱮᱱ ᱨᱮᱱᱟᱜ ᱢᱟᱱᱮ ᱫᱚ ᱱᱚᱣᱟ ᱠᱟᱱᱟ, ᱡᱩᱫᱤ ᱟᱢ ᱫᱚ ᱡᱚᱵᱽᱨᱟᱢ ᱵᱷᱚᱨᱟᱣ, ᱛᱚᱵᱮ ᱡᱚᱵᱽᱨᱟ ᱜᱮᱢ ᱩᱰᱩᱠᱟ᱾ ᱢᱤᱫᱴᱮᱡ ᱵᱚᱥᱛᱟ ᱨᱮ ᱡᱩᱫᱤ ᱡᱚᱵᱽᱨᱟᱢ ᱵᱷᱚᱨᱟᱣᱮᱫ, ᱛᱚᱵᱮ ᱚᱸᱰᱮ ᱠᱷᱚᱡ ᱫᱚ ᱡᱚᱵᱽᱨᱟ ᱜᱮ ᱩᱰᱩᱠᱚᱜᱼᱟ᱾ ᱡᱟᱦᱟᱸᱴᱟᱜ ᱮᱢ ᱵᱷᱚᱨᱟᱣ ᱟᱠᱟᱫ, ᱚᱱᱟᱴᱟᱜ ᱜᱮ ᱚᱸᱰᱮ ᱠᱷᱚᱡ ᱫᱚ ᱩᱰᱩᱠᱚᱜᱼᱟ᱾ ᱟᱵᱚᱣᱟᱜ ᱚᱱᱛᱚᱨ ᱨᱮ ᱡᱩᱫᱤ ᱡᱚᱵᱽᱨᱟ ᱵᱚᱱ ᱵᱷᱚᱨᱟᱣ, ᱛᱚᱵᱮ ᱚᱸᱰᱮ ᱠᱷᱚᱱ ᱫᱚ ᱡᱚᱵᱽᱨᱟ ᱜᱮ ᱩᱰᱩᱠᱚᱜᱼᱟ᱾ ᱟᱢᱟᱜ ᱚᱱᱛᱚᱨ ᱫᱚ ᱪᱮᱫ ᱛᱮᱢ ᱯᱮᱨᱮᱡ ᱟᱠᱟᱫᱟ? ᱛᱮᱦᱮᱧ ᱟᱹᱰᱤ ᱛᱮᱫ ᱟᱹᱰᱤ ᱡᱟᱹᱨᱩᱲ ᱜᱮᱭᱟ ᱱᱚᱣᱟ ᱟᱵᱚ ᱡᱮᱢᱚᱱ ᱵᱚᱱ ᱧᱮᱞᱟ᱾ ᱥᱮ ᱢᱤᱫ ᱨᱚᱠᱚᱢ ᱛᱮᱵᱚᱱ ᱢᱮᱱ ᱠᱮᱭᱟ, ᱟᱢᱟᱜ ᱚᱱᱛᱚᱨ ᱨᱮ ᱫᱚ ᱪᱮᱫ ᱠᱚᱢ ᱵᱷᱚᱨᱟᱣ ᱯᱮᱨᱮᱡ ᱟᱠᱟᱫᱟ? ᱯᱮ ᱨᱚᱠᱚᱢ ᱛᱮ, ᱤᱧ ᱫᱚᱧ ᱢᱮᱱᱟ ᱢᱚᱴᱟᱢᱩᱴᱤ ᱯᱮ ᱨᱚᱠᱚᱢ ᱛᱮ ᱟᱵᱚᱣᱟᱜ ᱚᱱᱛᱚᱨ ᱵᱷᱟᱹᱜᱤ ᱥᱮ ᱵᱟᱹᱲᱤᱡᱟᱜ ᱛᱮᱵᱚᱱ ᱯᱮᱨᱮᱡ ᱫᱟᱲᱮᱭᱟᱜᱼᱟ᱾ ᱪᱮᱫ ᱮᱢ ᱧᱮᱞᱮᱫ? ᱡᱩᱫᱤ ᱵᱷᱟᱹᱜᱤᱭᱟᱜ ᱮᱢ ᱧᱮᱞ ᱮᱫᱟ, ᱛᱚᱵᱮ ᱵᱷᱟᱹᱜᱤᱭᱟᱜ ᱜᱮ ᱵᱚᱞᱚᱜ ᱠᱟᱱᱟ᱾ ᱡᱩᱫᱤ ᱵᱟᱹᱲᱤᱡᱟᱜ ᱮᱢ ᱧᱮᱞᱮᱫ ᱠᱷᱟᱱ, ᱛᱚᱵᱮ ᱵᱟᱹᱲᱤᱡᱟᱜ ᱜᱮ ᱵᱚᱞᱚᱜᱼᱟ᱾ ᱫᱚᱥᱟᱨᱟᱜ, ᱪᱮᱫ ᱮᱢ ᱟᱸᱡᱚᱢ ᱮᱫᱟ? ᱡᱩᱫᱤ ᱵᱷᱟᱹᱜᱤᱭᱟᱜ ᱮᱢ ᱟᱸᱡᱚᱢᱮᱫ ᱠᱷᱟᱱ, ᱛᱚᱵᱮ ᱵᱷᱟᱹᱜᱤᱭᱟᱜ ᱜᱮ ᱚᱱᱛᱚᱨ ᱨᱮ ᱵᱚᱞᱚᱜ ᱠᱟᱱᱟ᱾ ᱟᱨ ᱡᱩᱫᱤ ᱵᱟᱹᱲᱤᱡᱟᱜ ᱮᱢ ᱟᱸᱡᱚᱢᱮᱫ ᱠᱷᱟᱱ, ᱛᱚᱵᱮ ᱵᱟᱹᱲᱤᱡᱟᱜ ᱜᱮ ᱮᱢ ᱵᱷᱚᱨᱟᱣ ᱮᱫᱟ᱾ ᱟᱨ ᱛᱮᱥᱟᱨᱟᱜ ᱫᱚ ᱪᱮᱫ ᱮᱢ ᱦᱩᱫᱤᱥ ᱮᱫᱟ, ᱪᱮᱫ ᱮᱢ ᱜᱟᱱᱰᱚᱱ ᱮᱫᱟ, ᱥᱮᱢ ᱦᱩᱫᱤᱥ ᱠᱟᱱ ᱨᱮ ᱪᱮᱫ ᱢᱚᱱ ᱨᱮ ᱪᱮᱫ ᱮᱢ ᱦᱩᱫᱤᱥ ᱠᱟᱱᱟ? ᱱᱤᱭᱟᱹ ᱡᱟᱢᱟᱱᱟ ᱨᱮ ᱟᱭᱢᱟ ᱨᱚᱠᱚᱢ ᱡᱤᱱᱤᱥ ᱢᱮᱱᱟᱜᱼᱟ᱾ ᱱᱤᱛᱚᱜ ᱤᱱᱴᱟᱨᱱᱮᱴ ᱢᱮᱱᱟᱜᱼᱟ, ᱥᱤᱱᱮᱢᱟ ᱢᱮᱱᱟᱜᱼᱟ, ᱵᱷᱟᱜᱮ ᱥᱤᱱᱮᱢᱟ ᱦᱚᱸ ᱢᱮᱱᱟᱜ ᱜᱮᱭᱟ, ᱢᱮᱱᱠᱷᱟᱱ ᱢᱤᱫ ᱵᱟᱨ ᱱᱚᱝᱠᱟᱱ ᱥᱤᱱᱮᱢᱟ ᱦᱚᱸ ᱢᱮᱱᱟᱜᱼᱟ, ᱚᱠᱟᱴᱟᱜ ᱧᱮᱞ ᱛᱮᱫᱚ ᱟᱢ ᱫᱚ ᱵᱷᱟᱜᱮ ᱡᱤᱱᱤᱥ ᱫᱚ ᱵᱟᱢ ᱪᱮᱫᱟ᱾ ᱚᱱᱟᱛᱮ ᱟᱹᱰᱤ ᱛᱮᱫ ᱟᱹᱰᱤ ᱥᱚᱱᱛᱚᱨ ᱛᱮ, ᱠᱷᱟᱥ ᱠᱟᱭᱛᱮ ᱡᱩᱣᱟᱹᱱ ᱠᱚ, ᱠᱷᱟᱥ ᱠᱟᱭᱛᱮ ᱟᱵᱚ ᱜᱤᱫᱽᱨᱟᱹ ᱠᱚ, ᱱᱤᱛᱚᱜ ᱫᱚ ᱱᱚᱝᱠᱟᱱ ᱡᱟᱢᱟᱱᱟ ᱦᱮᱡ ᱟᱠᱟᱱᱟ, ᱚᱞᱚᱜ ᱯᱟᱲᱦᱟᱜ ᱦᱚᱸ ᱱᱤᱛᱚᱜ ᱫᱚ ᱢᱳᱵᱟᱭᱤᱞ ᱠᱷᱚᱱ ᱵᱚᱱ ᱪᱮᱫ ᱮᱫ ᱠᱟᱱᱟ᱾ ᱛᱚᱵᱮ ᱢᱳᱵᱟᱭᱤᱞ ᱫᱚ ᱟᱨ ᱤᱱᱴᱟᱨᱱᱮᱴ ᱫᱚ ᱟᱵᱚᱣᱟᱜ ᱡᱤᱵᱚᱱ ᱨᱮᱱᱟᱜ ᱢᱤᱫᱴᱮᱡ ᱦᱤᱥᱥᱟᱹ ᱵᱮᱱᱟᱣ ᱟᱠᱟᱱᱟ᱾ ᱢᱮᱱᱠᱷᱟᱱ ᱥᱟᱣᱟᱞ ᱱᱚᱣᱟ ᱨᱟᱠᱟᱵ ᱠᱟᱱᱟ ᱡᱮ ᱟᱢ ᱫᱚ ᱟᱢᱟᱜ ᱢᱳᱵᱟᱭᱤᱞ ᱫᱚ ᱪᱮᱫ ᱞᱟᱹᱜᱤᱫ ᱮᱢ ᱵᱮᱵᱚᱦᱟᱨ ᱮᱫᱟ, ᱵᱷᱟᱜᱮ ᱞᱟᱹᱜᱤᱫ ᱥᱮ ᱵᱟᱹᱲᱤᱡᱟᱜ ᱞᱟᱹᱜᱤᱫ? ᱢᱳᱵᱟᱭᱤᱞ ᱫᱚ ᱵᱷᱟᱜᱮᱭᱟᱜ ᱞᱟᱹᱜᱤᱫ ᱦᱚᱸᱢ ᱵᱮᱵᱚᱦᱟᱨ ᱫᱟᱲᱮᱭᱟᱜᱼᱟ, ᱢᱳᱵᱟᱭᱤᱞ ᱫᱚ ᱵᱟᱹᱲᱤᱡ ᱞᱟᱹᱜᱤᱫ ᱦᱚᱸᱢ ᱵᱮᱵᱚᱦᱟᱨ ᱫᱟᱲᱮᱭᱟᱜᱼᱟ᱾ ᱛᱚᱵᱮ ᱛᱮᱦᱮᱧ ᱱᱚᱣᱟ ᱥᱟᱣᱟᱞ ᱨᱟᱠᱟᱵ ᱠᱟᱱᱟ ᱡᱮ ᱟᱢ ᱫᱚ ᱟᱢᱟᱜ ᱪᱮᱫ ᱠᱚᱢ ᱧᱮᱞ ᱮᱫᱟ ᱚᱱᱟ ᱢᱳᱵᱟᱭᱤᱞ ᱨᱮ, ᱥᱮ ᱪᱮᱫ ᱞᱮᱠᱟᱱ ᱥᱤᱱᱮᱢᱟᱢ ᱧᱮᱞ ᱮᱫᱟ ᱟᱢᱟᱜ ᱴᱤᱵᱷᱤ ᱨᱮ ᱥᱮ ᱥᱤᱱᱮᱢᱟ ᱦᱚᱞ ᱨᱮ, ᱪᱮᱫ ᱞᱮᱠᱟᱱ ᱯᱩᱛᱷᱤᱢ ᱯᱟᱲᱦᱟᱣ ᱮᱫᱟ, ᱟᱢᱟᱜ ᱧᱮᱞ ᱛᱮ ᱵᱷᱟᱜᱮᱭᱟᱜ ᱮᱢ ᱵᱷᱚᱨᱟᱣ ᱫᱟᱲᱮᱭᱟᱜᱼᱟ, ᱟᱢᱟᱜ ᱧᱮᱞ ᱛᱮ ᱵᱟᱹᱲᱤᱡᱟᱜ ᱮᱢ ᱵᱷᱚᱨᱟᱣ ᱫᱟᱲᱮᱭᱟᱜᱼᱟ᱾ ᱚᱱᱟᱛᱮ ᱵᱟᱪᱷᱟᱣ ᱟᱹᱰᱤ ᱡᱟᱹᱨᱩᱲ ᱜᱮᱭᱟ᱾ ᱡᱩᱫᱤ ᱵᱷᱟᱜᱮᱭᱟᱜ ᱮᱢ ᱵᱷᱚᱨᱟᱣᱮᱫ ᱠᱷᱟᱱ, ᱟᱢᱟᱜ ᱚᱱᱛᱚᱨ ᱠᱷᱚᱱ ᱫᱚ ᱵᱷᱟᱜᱮᱭᱟᱜ ᱜᱮ ᱩᱰᱩᱠᱚᱜᱼᱟ᱾ ᱡᱩᱫᱤ ᱵᱟᱹᱲᱤᱡᱟᱜ ᱮᱢ ᱧᱮᱞᱮᱫ ᱠᱷᱟᱱ, ᱛᱚᱵᱮ ᱵᱟᱹᱲᱤᱡᱟᱜ ᱜᱮ ᱩᱰᱩᱠᱚᱜᱼᱟ᱾ ᱚᱱᱠᱟ ᱞᱮᱠᱟ ᱜᱮ ᱟᱸᱡᱚᱢ ᱦᱚᱸ, ᱪᱮᱫ ᱮᱢ ᱟᱸᱡᱚᱢ ᱮᱫᱟ ᱛᱮᱦᱮᱧ? ᱪᱮᱫ ᱞᱮᱠᱟᱱ ᱥᱮᱨᱮᱧ ᱠᱚᱢ ᱟᱸᱡᱚᱢ ᱮᱫᱟ? ᱥᱮ ᱪᱮᱫ ᱞᱮᱠᱟᱱ ᱜᱚᱞᱯᱚ ᱠᱚᱢ ᱟᱸᱡᱚᱢ ᱮᱫᱟ? ᱚᱱᱟ ᱟᱹᱰᱤ ᱛᱮᱫ ᱟᱹᱰᱤ ᱡᱟᱹᱨᱩᱲ ᱜᱮᱭᱟ᱾ ᱟᱨ ᱛᱮᱥᱟᱨᱟᱜ, ᱢᱚᱱ ᱨᱮ ᱪᱮᱫ ᱠᱟᱛᱷᱟᱢ ᱜᱩᱱᱟᱹᱱᱚᱜ ᱠᱟᱱᱟ? ᱢᱚᱱ ᱨᱮ ᱪᱮᱫ ᱠᱟᱛᱷᱟᱢ ᱜᱩᱱᱟᱹᱱᱚᱜ ᱠᱟᱱᱟ? ᱟᱵᱚᱣᱟᱜ ᱢᱚᱱᱮ ᱚᱱᱛᱚᱨ ᱨᱮ ᱤᱥᱚᱨ ᱵᱟᱵᱟ ᱱᱚᱣᱟ ᱠᱮᱯᱟᱥᱤᱴᱤ ᱮᱢ ᱟᱠᱟᱫ ᱵᱚᱱᱟ, ᱫᱟᱲᱮ ᱮᱢ ᱟᱠᱟᱫ ᱵᱚᱱᱟ, ᱡᱮᱢᱚᱱ ᱟᱢᱟᱜ ᱚᱱᱛᱚᱨ ᱨᱮᱢ ᱜᱩᱱᱟᱹᱱ ᱫᱟᱲᱮᱭᱟᱜᱼᱟ, ᱦᱩᱫᱤᱥ ᱫᱟᱲᱮᱭᱟᱜᱼᱟ᱾ ᱟᱹᱰᱤ ᱩᱛᱟᱹᱨ ᱡᱤᱱᱤᱥ, ᱚᱠᱟᱴᱟᱜ ᱡᱤᱱᱤᱥ ᱵᱟᱹᱱᱩᱜ, ᱚᱱᱟᱢ ᱧᱮᱞ ᱧᱟᱢ ᱫᱟᱲᱮᱭᱟᱜᱼᱟ᱾ ᱛᱚᱵᱮ ᱪᱮᱫ ᱮᱢ ᱜᱩᱱᱟᱹᱱᱚᱜ ᱠᱟᱱᱟ? ᱟᱹᱰᱤ ᱟᱭᱢᱟ ᱥᱚᱢᱚᱭ ᱫᱚ ᱱᱚᱝᱠᱟ ᱦᱚᱸ ᱦᱩᱭ ᱫᱟᱲᱮᱭᱟᱜᱼᱟ ᱡᱮ ᱟᱢ ᱫᱚ ᱜᱤᱨᱡᱟᱹ ᱚᱲᱟᱜ ᱨᱮᱢ ᱫᱩᱲᱩᱵ ᱟᱠᱟᱱᱟ, ᱦᱟᱱᱛᱮ ᱯᱨᱚᱪᱟᱨ ᱦᱩᱭᱩᱜ ᱠᱟᱱᱟ, ᱜᱤᱨᱡᱟᱹ ᱚᱲᱟᱜ ᱨᱮᱢ ᱫᱩᱲᱩᱵ ᱟᱠᱟᱱᱟ, ᱥᱟᱢᱱᱮ ᱨᱮ ᱵᱟᱭᱵᱮᱞᱮᱢ ᱚᱴᱟᱜ ᱟᱠᱟᱫᱟ᱾ ᱡᱚᱛᱚ ᱦᱚᱲ ᱠᱚ ᱧᱮᱞᱮᱫ ᱢᱮ ᱠᱟᱱ ᱦᱚᱲ ᱫᱚ ᱱᱚᱣᱟ ᱠᱚ ᱢᱮᱱᱫᱟ, "ᱟᱦ, ᱛᱤᱱᱟᱹᱜ ᱫᱷᱚᱨᱚᱢ ᱦᱚᱲ ᱜᱤᱨᱡᱟᱹ ᱨᱮᱭ ᱫᱩᱲᱩᱵ ᱟᱠᱟᱱᱟ, ᱯᱨᱚᱪᱟᱨᱮ ᱟᱸᱡᱚᱢ ᱮᱫᱟ᱾" ᱢᱮᱱᱠᱷᱟᱱ ᱡᱩᱫᱤ ᱢᱚᱱᱮ ᱫᱚ ᱮᱴᱟᱜ ᱨᱮ ᱢᱮᱱᱟᱜ ᱛᱟᱢ, ᱢᱚᱱᱮ ᱨᱮᱫᱚ ᱟᱨᱦᱚᱸ ᱪᱮᱫ ᱪᱚᱢ ᱜᱩᱱᱟᱹᱱ ᱠᱟᱱ, ᱛᱚᱵᱮ ᱚᱱᱟ ᱜᱩᱱᱟᱹᱱ ᱦᱚᱛᱮ ᱛᱮᱦᱚᱸ ᱟᱢᱟᱜ ᱢᱚᱱᱮ ᱚᱱᱛᱚᱨ ᱨᱮ ᱵᱟᱹᱲᱤᱡᱟᱜ ᱮᱢ ᱵᱷᱚᱨᱟᱣ ᱫᱟᱲᱮᱭᱟᱜᱼᱟ᱾ ᱛᱚᱵᱮ ᱢᱩᱪᱟᱹᱫ ᱨᱮ ᱵᱟᱨᱭᱟ ᱯᱮᱭᱟ ᱡᱤᱱᱤᱥ ᱤᱧ ᱫᱤᱥᱟᱹ ᱨᱩᱣᱟᱹᱲ ᱦᱚᱪᱚ ᱵᱚᱱᱟ᱾ ᱡᱚᱛᱚ ᱠᱷᱚᱱ ᱯᱟᱹᱦᱤᱞ ᱡᱤᱱᱤᱥ, ᱟᱢ ᱢᱟᱹᱥᱤ ᱟᱸᱜᱚᱪᱮ ᱡᱟᱹᱨᱩᱲ ᱠᱟᱱ ᱛᱟᱢᱟ᱾ ᱮᱱᱛᱮ ᱢᱟᱹᱥᱤ ᱟᱸᱜᱚᱪ ᱵᱮᱜᱚᱨ ᱛᱮᱫᱚ ᱟᱢᱟᱜ ᱚᱱᱟ ᱠᱟᱹᱭ ᱨᱮᱱᱟᱜ ᱚᱠᱟ ᱥᱚᱵᱷᱟᱵᱽ ᱢᱮᱱᱟᱜ, ᱚᱱᱟ ᱫᱚ ᱵᱟᱝ ᱵᱚᱫᱚᱞᱚᱜᱼᱟ᱾ ᱛᱤᱦᱤᱧ ᱱᱚᱣᱟ ᱫᱷᱟᱹᱨᱛᱤ ᱨᱮ ᱢᱟᱱᱣᱟ ᱠᱚ ᱪᱮᱫᱟᱜ ᱵᱟᱹᱲᱤᱡ ᱠᱟᱹᱢᱤ ᱠᱚ ᱠᱟᱹᱢᱤᱭᱮᱫᱟ? ᱥᱟᱱᱟ ᱢᱮᱱᱟᱜ ᱛᱟᱠᱚ ᱵᱷᱟᱹᱜᱤ ᱠᱟᱹᱢᱤ ᱠᱟᱹᱢᱤ ᱞᱟᱹᱜᱤᱫ, ᱢᱮᱱᱠᱷᱟᱱ ᱵᱟᱹᱲᱤᱡ ᱠᱟᱹᱢᱤ ᱠᱚ ᱠᱟᱹᱢᱤᱭᱮᱫᱟ᱾ ᱪᱮᱫᱟᱜ? ᱮᱱᱛᱮ ᱩᱱᱠᱩ ᱫᱚ ᱡᱚᱱᱚᱢ ᱠᱷᱚᱱ ᱜᱮ ᱚᱱᱟ ᱠᱟᱹᱭ ᱨᱮᱱᱟᱝ ᱥᱚᱵᱷᱟᱵᱽ ᱢᱮᱱᱟᱜ ᱛᱟᱠᱚᱣᱟ ᱡᱚᱛᱚ ᱦᱚᱲ ᱨᱮᱜᱮ᱾ ᱢᱮᱱᱠᱷᱟᱱ ᱛᱤᱨᱮ ᱢᱟᱹᱥᱤ ᱵᱚᱱ ᱟᱸᱜᱚᱪ ᱮᱫᱮ ᱠᱟᱱᱟ, ᱢᱟᱹᱥᱤ ᱫᱚ ᱚᱱᱟ ᱥᱚᱵᱷᱟᱵᱽ ᱮ ᱵᱚᱫᱚᱞ ᱮᱫᱟ ᱟᱨ ᱤᱱᱟᱹ ᱛᱟᱭᱚᱢ ᱥᱚᱱᱚᱛ ᱡᱤᱣᱤ ᱨᱮᱭᱟᱜ ᱫᱟᱲᱮᱭ ᱮᱢᱟᱵᱚᱱ ᱠᱟᱱᱟ᱾ ᱛᱚᱵᱮ ᱢᱟᱹᱥᱤ ᱵᱚᱱ ᱟᱸᱜᱚᱪᱮ᱾ ᱫᱚᱥᱟᱨᱟᱜ ᱡᱤᱱᱤᱥ, ᱡᱮᱢᱚᱱ ᱟᱵᱚ ᱫᱚ ᱥᱚᱱᱚᱛ ᱡᱤᱣᱤ ᱨᱮᱭᱟᱜ ᱫᱟᱲᱮ ᱨᱮ ᱴᱮᱦᱟᱰ ᱟᱠᱟᱭ ᱵᱚᱱ ᱛᱟᱦᱮᱸ᱾ ᱥᱚᱱᱚᱛ ᱡᱤᱣᱤ ᱵᱚᱱ ᱢᱮᱛᱟᱭ, "ᱮ ᱥᱚᱱᱚᱛ ᱡᱤᱣᱤ, ᱫᱟᱲᱮ ᱦᱚᱪᱚᱧ ᱢᱮ, ᱠᱟᱹᱭ ᱵᱤᱨᱩᱫᱽ ᱨᱮ ᱫᱟᱲᱮ ᱦᱚᱪᱚᱧ ᱢᱮ, ᱵᱟᱹᱲᱤᱡ ᱠᱟᱛᱷᱟ ᱡᱮᱢᱚᱱ ᱵᱟᱹᱧ ᱨᱚᱲ, ᱵᱷᱟᱜᱮ ᱠᱟᱛᱷᱟᱧ ᱨᱚᱲ, ᱵᱷᱟᱜᱮᱭᱟᱜ ᱛᱮ ᱯᱮᱨᱮᱡᱤᱧ ᱢᱮ᱾" ᱛᱮᱥᱟᱨᱟᱜ, ᱢᱚᱡᱽ ᱠᱟᱛᱷᱟ ᱛᱮ ᱚᱱᱛᱚᱨ ᱯᱮᱨᱮᱡ ᱛᱟᱢ᱾ ᱪᱮᱫ ᱮᱢ ᱧᱮᱞ ᱮᱫᱟ, ᱪᱮᱫ ᱮᱢ ᱟᱸᱡᱚᱢ ᱮᱫᱟ, ᱪᱮᱫ ᱮᱢ ᱦᱩᱫᱤᱥ ᱮᱫᱟ, ᱚᱱᱟ ᱜᱟᱸᱰᱚᱱ ᱢᱮ᱾ ᱢᱚᱱ ᱨᱮ ᱠᱚᱱᱴᱨᱳᱞ ᱫᱚᱦᱚᱭ ᱢᱮ, ᱱᱤᱭᱚᱱᱛᱨᱚᱱ ᱫᱚᱦᱚᱭ ᱢᱮ, ᱪᱮᱫ ᱮᱢ ᱧᱮᱞ, ᱪᱮᱫ ᱮᱢ ᱟᱸᱡᱚᱢ ᱟᱨ ᱪᱮᱫ ᱮᱢ ᱦᱩᱫᱤᱥ ᱞᱟᱹᱜᱤᱫ᱾ ᱢᱚᱱ ᱨᱮ ᱦᱤᱥᱠᱟᱹ ᱦᱩᱞᱩᱝ, ᱮᱫᱽᱨᱮ ᱥᱮ ᱵᱟᱹᱲᱤᱡ ᱥᱟᱱᱟ ᱠᱚᱫᱚ ᱡᱮᱢᱚᱱ ᱟᱞᱚᱭ ᱨᱟᱡᱚᱜ ᱟᱢᱟᱜ ᱚᱱᱛᱚᱨ ᱨᱮ᱾ ᱡᱮᱢᱚᱱ ᱟᱵᱚ ᱡᱟᱦᱟᱸᱭ ᱡᱩᱫᱤ ᱟᱢᱮ ᱮᱫᱽᱨᱮ ᱦᱚᱪᱚ ᱟᱠᱟᱫ ᱢᱮ, ᱡᱟᱦᱟᱸᱭ ᱡᱩᱫᱤ ᱟᱢᱮ ᱦᱟᱹᱥᱩ ᱦᱚᱪᱚ ᱟᱠᱟᱫ ᱢᱮ, ᱤᱠᱟᱹ ᱠᱟᱭ ᱢᱮ᱾ ᱮᱱᱛᱮ ᱢᱚᱱᱮ ᱨᱮ ᱡᱩᱫᱤ ᱮᱫᱽᱨᱮᱢ ᱫᱚᱦᱚ ᱠᱟᱜ ᱠᱷᱟᱡ, ᱟᱢ ᱜᱮ ᱡᱟᱞᱟᱣ ᱢᱮᱭᱟ᱾ ᱟᱨ ᱚᱱᱟ ᱵᱷᱤᱛᱨᱤ ᱠᱷᱚᱱ ᱫᱚ ᱵᱟᱹᱲᱤᱡᱟᱜ ᱜᱮ ᱩᱰᱩᱠᱚᱜᱼᱟ᱾ ᱛᱚᱵᱮ ᱛᱮᱦᱮᱧ ᱟᱥᱚᱜ ᱠᱟᱹᱱᱟᱹᱧ, ᱛᱮᱦᱮᱧ ᱵᱚᱱ ᱪᱮᱫ ᱫᱟᱲᱮ ᱠᱟᱣᱫᱟ ᱡᱮ ᱤᱥᱚᱨᱟᱜ ᱥᱟᱱᱟ ᱫᱚ ᱱᱚᱣᱟ ᱠᱟᱱᱟ, ᱡᱮᱢᱚᱱ ᱟᱵᱚᱣᱟᱜ ᱚᱱᱛᱚᱨ ᱨᱮ ᱵᱷᱟᱜᱮᱭᱟᱜ ᱵᱚᱱ ᱫᱚᱦᱚᱭ᱾ ᱪᱮᱫ ᱞᱮᱠᱟ ᱟᱵᱚ ᱫᱚ ᱟᱵᱚᱣᱟᱜ ᱚᱲᱟᱜ ᱠᱚ ᱟᱹᱰᱤ ᱛᱮᱫ ᱟᱹᱰᱤ ᱢᱚᱡᱽ ᱥᱟᱡᱟᱣ ᱠᱟᱛᱮ ᱵᱚᱱ ᱫᱚᱦᱚᱭ, ᱚᱱᱠᱟ ᱞᱮᱠᱟᱜᱮ ᱟᱵᱚᱣᱟᱜ ᱚᱱᱛᱚᱨ ᱦᱚᱸ ᱡᱮᱢᱚᱱ ᱥᱟᱡᱟᱣ ᱠᱟᱛᱮ ᱵᱚᱱ ᱫᱚᱦᱚᱭ᱾ ᱱᱚᱣᱟ ᱜᱮ ᱤᱥᱚᱨᱟᱜ ᱥᱟᱱᱟ ᱫᱚ ᱠᱟᱱᱟ᱾ ᱟᱨ ᱛᱤᱨᱮ ᱥᱟᱡᱟᱣ ᱠᱟᱛᱮ ᱚᱱᱛᱚᱨ ᱵᱚᱱ ᱛᱟᱦᱮᱱ ᱫᱚᱦᱚᱭ, ᱛᱚᱵᱮ ᱟᱵᱚ ᱟᱰᱮ ᱯᱟᱥᱮ ᱨᱮᱱ ᱦᱚᱲ ᱟᱵᱚᱣᱟᱜ ᱠᱟᱛᱷᱟ, ᱚᱱᱟ ᱥᱟᱡᱟᱣ ᱚᱱᱛᱚᱨ ᱠᱷᱚᱱ ᱛᱤᱨᱮ ᱵᱷᱟᱹᱜᱤ ᱠᱟᱛᱷᱟ ᱩᱰᱩᱠᱚᱜᱼᱟ, ᱟᱵᱚᱣᱟᱜ ᱠᱟᱛᱷᱟ ᱛᱮ ᱦᱚᱲ ᱠᱚ ᱡᱤᱭᱚᱱ ᱵᱚᱱ ᱮᱢ ᱫᱟᱲᱮᱭᱟᱠᱚᱣᱟ, ᱨᱟᱹᱥᱠᱟᱹ ᱵᱚᱱ ᱮᱢ ᱫᱟᱲᱮᱭᱟᱠᱚᱣᱟ, ᱥᱩᱞᱩᱠ ᱵᱚᱱ ᱮᱢ ᱫᱟᱲᱮᱭᱟᱠᱚᱣᱟ᱾ ᱢᱮᱱᱠᱷᱟᱱ ᱚᱱᱟ ᱡᱟᱭᱜᱟ ᱨᱮᱜᱮ ᱡᱩᱫᱤ ᱚᱱᱟ ᱨᱮᱱᱟᱝ ᱩᱞᱴᱟᱹᱣ ᱠᱟᱱ, ᱛᱚᱵᱮ ᱟᱵᱚ ᱟᱰᱮ ᱯᱟᱥᱮ ᱨᱮᱱ ᱦᱚᱲ ᱫᱚ ᱟᱹᱰᱤ ᱠᱚᱥᱴᱚ ᱨᱮᱠᱚ ᱛᱟᱦᱮᱸ ᱫᱟᱲᱮᱭᱟᱜᱼᱟ᱾ ᱢᱤᱫᱴᱮᱡ ᱥᱩᱞᱩᱠ ᱥᱚᱢᱟᱡᱽ ᱡᱮᱢᱚᱱ ᱵᱚᱱ ᱵᱮᱱᱟᱣ ᱨᱟᱠᱟᱵ, ᱢᱤᱫᱴᱮᱡ ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱡᱮᱢᱚᱱ ᱵᱚᱱ ᱵᱮᱱᱟᱣ ᱨᱟᱠᱟᱵ ᱫᱟᱲᱮᱭᱟᱜᱼᱟ᱾ ᱫᱮᱞᱟ ᱵᱚᱱ ᱢᱩᱪᱟᱹᱫ ᱠᱚᱭ ᱡᱚᱝ ᱨᱮᱵᱚᱱ ᱪᱟᱞᱟᱜᱼᱟ᱾ ᱫᱟᱭᱟ ᱢᱟᱭᱟ ᱛᱮ ᱯᱮᱨᱮᱡ ᱥᱮᱨᱢᱟ ᱨᱮᱱ ᱤᱥᱚᱨ ᱵᱟᱵᱟ, ᱥᱟᱨᱦᱟᱣ ᱢᱮ ᱠᱟᱱᱟᱞᱮ ᱯᱨᱚᱵᱷᱩ, ᱟᱢᱟᱜ ᱠᱟᱛᱷᱟ ᱞᱟᱹᱜᱤᱫ ᱛᱮ᱾ ᱟᱨ ᱢᱤᱫ ᱫᱚᱢᱮᱢ ᱫᱤᱥᱟᱹ ᱨᱩᱣᱟᱹᱲ ᱦᱚᱪᱚ ᱟᱠᱟᱫ ᱞᱮᱭᱟ ᱯᱨᱚᱵᱷᱩ, ᱡᱮᱢᱚᱱ ᱟᱞᱮᱭᱟᱜ ᱚᱱᱛᱚᱨ ᱠᱷᱚᱱ ᱫᱚ ᱵᱷᱟᱹᱜᱤ ᱠᱟᱛᱷᱟ ᱞᱮ ᱩᱰᱩᱠ ᱫᱟᱲᱮᱭᱟᱜᱼᱟ᱾ ᱟᱨ ᱚᱱᱟ ᱞᱟᱹᱜᱤᱫ ᱟᱹᱰᱤ ᱡᱟᱹᱨᱩᱲ ᱜᱮᱭᱟ ᱯᱨᱚᱵᱷᱩ, ᱟᱞᱮᱭᱟᱜ ᱢᱚᱱᱮ ᱚᱱᱛᱚᱨ ᱵᱷᱟᱹᱜᱤ ᱠᱟᱛᱷᱟ ᱛᱮ ᱡᱮᱢᱚᱱ ᱞᱮ ᱯᱮᱨᱮᱡ᱾ ᱟᱢ ᱨᱮᱱ ᱥᱚᱱᱚᱛ ᱡᱤᱣ ᱨᱮ ᱯᱨᱚᱵᱷᱩ ᱱᱤᱛᱚᱜ ᱞᱮ ᱴᱮᱦᱟᱰᱚᱜ ᱠᱟᱱᱟ᱾ ᱟᱢ ᱜᱮ ᱯᱨᱚᱵᱷᱩ ᱟᱞᱮᱭᱟᱜ ᱚᱱᱛᱚᱨ ᱨᱮ ᱵᱷᱟᱹᱜᱤᱭᱟᱜ ᱠᱚ ᱵᱷᱩᱢᱵᱩᱠ ᱦᱚᱪᱚᱭ ᱢᱮ᱾ ᱟᱢ ᱜᱮ ᱟᱞᱮᱭᱟᱜ ᱚᱱᱛᱚᱨ ᱨᱮ ᱵᱷᱟᱹᱜᱤᱭᱟᱜ ᱠᱚ ᱚᱢᱚᱱ ᱦᱚᱪᱚᱭ ᱢᱮ ᱯᱨᱚᱵᱷᱩ, ᱡᱮᱢᱚᱱ ᱟᱞᱮᱭᱟᱜ ᱢᱚᱱᱮ ᱚᱱᱛᱚᱨ ᱠᱷᱚᱱ ᱫᱚ ᱵᱷᱟᱹᱜᱤᱭᱟᱜ ᱚᱰᱚᱠᱚᱜ᱾ ᱜᱚᱲᱚ ᱟᱨᱮᱢ ᱵᱷᱚᱨ ᱟᱞᱮᱭᱟ᱾ ᱥᱟᱨᱦᱟᱣ ᱥᱟᱞᱟᱜ ᱱᱚᱣᱟ ᱠᱚᱭ ᱪᱚ ᱠᱚᱭ ᱠᱟᱫᱟᱞᱮ ᱡᱤᱥᱩ ᱢᱟᱹᱥᱤ ᱧᱩᱛᱩᱢ ᱛᱮ, ᱟᱢᱮᱱ᱾ ᱟᱹᱰᱤ ᱛᱮ ᱟᱹᱰᱤ ᱟᱭᱢᱟ ᱥᱟᱨᱦᱟᱣ ᱛᱮᱦᱮᱧ ᱱᱚᱣᱟ ᱵᱟᱭᱵᱮᱞ ᱥᱴᱟᱰᱤ ᱨᱮᱯᱮ ᱡᱚᱲᱟᱣᱮᱱ ᱛᱟᱵᱚᱱ ᱚᱱᱟ ᱞᱟᱹᱜᱤᱫ ᱛᱮ᱾ ᱟᱥᱚᱜ ᱠᱟᱹᱱᱟᱹᱧ ᱤᱥᱚᱨ ᱵᱟᱵᱟ ᱟᱵᱚ ᱡᱚᱛᱚ ᱠᱚ ᱥᱚᱸᱜᱮ ᱜᱟᱞᱢᱟᱨᱟᱣ ᱟᱠᱟᱫᱟ ᱟᱨ ᱛᱮᱦᱮᱧᱟᱜ ᱱᱚᱣᱟ ᱥᱤᱠᱷᱱᱟᱹᱛ ᱠᱷᱚᱱ ᱵᱷᱟᱹᱜᱤ ᱡᱤᱱᱤᱥ ᱵᱚᱱ ᱪᱮᱫ ᱟᱠᱟᱫᱟ᱾ ᱟᱨ ᱤᱧ ᱟᱥᱚᱜ ᱠᱟᱱᱟ ᱢᱤᱫᱴᱮᱱ ᱵᱷᱟᱜᱮ ᱡᱤᱭᱚᱱ, ᱢᱤᱫᱴᱮᱱ ᱵᱷᱟᱜᱮ ᱜᱷᱟᱨᱚᱸᱡᱽ ᱟᱨ ᱢᱤᱫᱴᱮᱱ ᱵᱷᱟᱜᱮ ᱥᱚᱢᱟᱡᱽ ᱵᱮᱱᱟᱣ ᱨᱟᱠᱟᱵ ᱞᱟᱹᱜᱤᱫ ᱟᱵᱚ ᱤᱥᱚᱨ ᱵᱟᱵᱟᱭ ᱜᱚᱲᱚ ᱟᱵᱚᱱᱟ᱾ ᱡᱚᱛᱚ ᱠᱚ ᱡᱚᱦᱟᱨ᱾ ᱥᱤᱨᱡᱟᱹᱣ ᱠᱤᱫᱤᱧᱟᱢ ᱥᱤᱥᱤᱨᱡᱟᱹᱣᱤᱡ, ᱥᱟᱱᱟᱢ ᱥᱤᱨᱡᱚᱱ ᱠᱷᱚᱱ ᱥᱚᱨᱚᱥ ᱥᱤᱨᱡᱚᱱ᱾ ᱥᱤᱨᱡᱟᱹᱣ ᱠᱤᱫᱤᱧᱟᱢ ᱥᱤᱥᱤᱨᱡᱟᱹᱣᱤᱡ, ᱥᱟᱱᱟᱢ ᱥᱤᱨᱡᱚᱱ ᱠᱷᱚᱱ ᱥᱚᱨᱚᱥ ᱥᱤᱨᱡᱚᱱ᱾ ᱫᱷᱩᱲᱤ ᱠᱷᱚᱱᱮᱢ ᱦᱟᱞᱟᱝ ᱠᱤᱫᱤᱧ, ᱟᱢᱟᱜ ᱡᱤᱣᱤᱢ ᱚᱝ ᱟᱹᱫᱤᱧ, ᱟᱢᱟᱜ ᱢᱩᱴᱷᱟᱹᱱ ᱨᱮᱭᱮᱢ ᱥᱤᱨᱡᱟᱹᱣ ᱠᱤᱫᱤᱧ᱾ ᱫᱷᱩᱲᱤ ᱠᱷᱚᱱᱮᱢ ᱦᱟᱞᱟᱝ ᱠᱤᱫᱤᱧ, ᱟᱢᱟᱜ ᱡᱤᱣᱤᱢ ᱚᱝ ᱟᱹᱫᱤᱧ, ᱟᱢᱟᱜ ᱢᱩᱴᱷᱟᱹᱱ ᱨᱮᱭᱮᱢ ᱥᱤᱨᱡᱟᱹᱣ ᱠᱤᱫᱤᱧ᱾ ᱵᱟᱧᱪᱟᱣ ᱠᱤᱫᱤᱧᱟᱢ, ᱵᱟᱧᱪᱟᱣᱤᱡ ᱠᱟᱹᱭ ᱨᱮᱭᱟᱜ ᱠᱩᱲᱟᱹᱭ ᱠᱷᱚᱱᱮᱢ ᱵᱟᱧᱪᱟᱣ ᱠᱤᱫᱤᱧ᱾ ᱵᱟᱧᱪᱟᱣ ᱠᱤᱫᱤᱧᱟᱢ, ᱵᱟᱧᱪᱟᱣᱤᱡ ᱠᱟᱹᱭ ᱨᱮᱭᱟᱜ ᱠᱩᱲᱟᱹᱭ ᱠᱷᱚᱱᱮᱢ ᱵᱟᱧᱪᱟᱣ ᱠᱤᱫᱤᱧ᱾ ᱫᱷᱟᱹᱨᱛᱤ ᱛᱮᱭᱮᱢ ᱦᱮᱡ ᱮᱱᱟ, ᱤᱧᱟᱹᱜ ᱠᱟᱹᱭᱮᱢ ᱜᱚᱜ ᱟᱱᱟ, ᱢᱟᱭᱟᱢ ᱛᱟᱢ ᱛᱮ ᱤᱧᱮᱢ ᱠᱤᱨᱤᱧ ᱠᱤᱫᱤᱧ᱾ ᱫᱷᱟᱹᱨᱛᱤ ᱛᱮᱭᱮᱢ ᱦᱮᱡ ᱮᱱᱟ, ᱤᱧᱟᱹᱜ ᱠᱟᱹᱭᱮᱢ ᱜᱚᱜ ᱟᱱᱟ, ᱢᱟᱭᱟᱢ ᱛᱟᱢ ᱛᱮ ᱤᱧᱮᱢ ᱠᱤᱨᱤᱧ ᱠᱤᱫᱤᱧ᱾ ᱥᱟᱨᱦᱟᱣ ᱢᱮᱭᱟᱹᱧ ᱥᱤᱥᱤᱨᱡᱟᱹᱣᱤᱡ ᱚᱱᱛᱚᱨ ᱢᱚᱱᱮ ᱟᱢᱤᱧ ᱡᱤᱢᱟᱹᱣᱟᱢᱟ᱾ ᱥᱟᱨᱦᱟᱣ ᱢᱮᱭᱟᱹᱧ ᱥᱤᱥᱤᱨᱡᱟᱹᱣᱤᱡ ᱚᱱᱛᱚᱨ ᱢᱚᱱᱮ ᱟᱢᱤᱧ ᱡᱤᱢᱟᱹᱣᱟᱢᱟ᱾ ᱫᱷᱟᱹᱨᱛᱤ ᱫᱩᱞᱟᱹᱲ ᱵᱟᱹᱜᱤ ᱠᱟᱛᱮ ᱯᱟᱸᱡᱟ ᱢᱮᱭᱟᱹᱧ ᱫᱩᱞᱟᱹᱲ ᱡᱤᱥᱩ, ᱟᱛᱟᱝᱤᱧ ᱢᱮ ᱡᱤᱥᱩ ᱥᱮᱨᱢᱟ ᱨᱟᱡᱽ ᱨᱮ᱾ ᱫᱷᱟᱹᱨᱛᱤ ᱫᱩᱞᱟᱹᱲ ᱵᱟᱹᱜᱤ ᱠᱟᱛᱮ ᱯᱟᱸᱡᱟ ᱢᱮᱭᱟᱹᱧ ᱫᱩᱞᱟᱹᱲ ᱡᱤᱥᱩ, ᱟᱛᱟᱝᱤᱧ ᱢᱮ ᱡᱤᱥᱩ ᱥᱮᱨᱢᱟ ᱨᱟᱡᱽ ᱨᱮ᱾ ᱫᱷᱟᱹᱨᱛᱤ ᱫᱩᱞᱟᱹᱲ ᱵᱟᱹᱜᱤ ᱠᱟᱛᱮ ᱯᱟᱸᱡᱟ ᱢᱮᱭᱟᱹᱧ ᱫᱩᱞᱟᱹᱲ ᱡᱤᱥᱩ, ᱟᱛᱟᱝᱤᱧ ᱢᱮ ᱡᱤᱥᱩ ᱥᱮᱨᱢᱟ ᱨᱟᱡᱽ ᱨᱮ᱾